ডিসক্লেমার, এই চ্যানেলে আমন্ত্রিত অতিথি বা সাক্ষাৎকারদাতাদের বক্তব্য তাঁদের নিজস্ব মতামত। এর জন্য চ্যানেল কর্তৃপক্ষ কোনোভাবেই দায়ী নয়। সংবিধিবদ্ধ সতর্কীকরণ, ডিসক্লেমার, এই চ্যানেলে প্রচারিত যে কোনো আলোচনা, সাক্ষাৎকার বা ব্যক্ত মতামতের জন্য সংশ্লিষ্ট বক্তা নিজেই দায়ী। অতিথিদের মতামত বা বক্তব্যের সত্যতা ও দায়ভার চ্যানেল কর্তৃপক্ষ গ্রহণ করে না। ᱡᱚᱦᱟᱨ ᱜᱮ᱾ ᱦᱮᱸ, ᱢᱟ, ᱛᱟᱨᱯᱚᱨᱮ ᱦᱚᱞᱟ ᱢᱟᱦᱫᱮᱨ ᱢᱤᱫᱴᱮᱱ ᱚᱡᱤᱛ ᱦᱟᱸᱥᱫᱟ ᱜᱚᱝᱠᱮᱭᱟᱜ ᱜᱟᱞᱢᱟᱨᱟᱣ ᱠᱚᱧ ᱟᱸᱡᱚᱢ ᱠᱮᱫ᱾ ᱤᱫᱤ ᱠᱟᱛᱮ ᱱᱩᱱᱟᱹᱜ ᱨᱟᱹᱜᱤ ᱞᱮᱱᱟ, ᱟᱸᱡᱚᱢ ᱠᱟᱛᱮ ᱞᱟᱸᱫᱟ ᱦᱚᱸ ᱥᱟᱱᱟ ᱠᱟᱹᱫᱤᱧᱟ ᱡᱮ ᱩᱱᱤ ᱦᱚᱲ ᱡᱟᱦᱟᱸ ᱠᱚᱭ ᱞᱟᱹᱭᱮᱫᱼᱟ, ᱡᱟᱦᱟᱸᱭ ᱦᱚᱲᱟᱜ ᱫᱷᱚᱨᱚᱢ ᱵᱟᱹᱱᱩᱜᱼᱟ, ᱟᱡ ᱵᱟᱲᱟᱭ ᱦᱚᱸ ᱵᱟᱭ ᱵᱟᱲᱟᱭᱟ ᱱᱚᱣᱟ ᱵᱷᱟᱨᱚᱛ ᱫᱤᱥᱚᱢ ᱨᱮ ᱵᱟᱨ ᱞᱮᱠᱟᱱ ᱦᱚᱲ ᱠᱚ ᱛᱟᱦᱮᱱᱟ, ᱦᱮᱸ ᱥᱮ? ᱚᱠᱚᱭ ᱫᱚ ᱫᱷᱚᱨᱚᱢ ᱠᱚ ᱢᱟᱱᱟᱣ ᱵᱟᱛᱟᱣᱟ, ᱵᱚᱸᱜᱟ ᱵᱩᱨᱩ ᱠᱚ ᱢᱟᱱᱟᱣ ᱵᱟᱛᱟᱣᱟ ᱠᱚ, ᱟᱵᱟᱨ ᱠᱤᱪᱷᱩ ᱦᱚᱲ ᱫᱚ ᱢᱮᱱᱟᱜ ᱠᱟᱜ ᱠᱚᱣᱟ ᱵᱟᱝ ᱠᱚ ᱢᱟᱱᱟᱣ ᱵᱟᱛᱟᱣᱟ, ᱩᱱᱠᱩ ᱟᱠᱚᱣᱟᱜ ᱥᱟᱫᱷᱤᱱᱚᱛᱟ ᱠᱟᱱᱟ᱾ ᱪᱮᱫᱟᱜ ᱥᱮ ᱟᱵᱚ ᱱᱚᱣᱟ ᱵᱷᱟᱨᱚᱛ ᱫᱤᱥᱚᱢ ᱫᱚᱵᱚ ᱱᱤᱨᱚᱯᱮᱠᱠᱷᱚ ᱫᱤᱥᱚᱢ ᱠᱟᱱᱟ, ᱦᱮᱸ ᱥᱮ? ᱛᱚ ᱵᱟᱹᱧ ᱵᱟᱲᱟᱭᱟ ᱚᱠᱟ ᱞᱚᱡᱤᱠ ᱛᱮ ᱞᱟᱹᱭᱟᱭ, ᱩᱱᱟᱹᱜ ᱩᱢᱮᱨᱟᱱ ᱦᱚᱲ, ᱦᱮᱸ ᱥᱮ, ᱩᱱᱟᱹᱜ ᱵᱩᱡᱟᱱ ᱦᱚᱲ ᱡᱩᱫᱤ ᱱᱚᱝᱠᱟᱱᱟᱜ ᱞᱟᱹᱭᱟ, ᱛᱚ ᱚᱱᱟ ᱫᱚ ᱟᱭᱟᱜ ᱵᱮᱯᱟᱨ ᱠᱟᱱᱟ, ᱟᱭᱟᱜ ᱫᱨᱤᱥᱴᱤᱠᱳᱱ ᱠᱟᱱᱟ, ᱟᱭᱟᱜ ᱩᱭᱦᱟᱹᱨ ᱨᱮᱱᱟᱜ ᱠᱟᱛᱷᱟ ᱠᱟᱱᱟ᱾ ᱟᱨ ᱫᱚᱥᱟᱨ ᱦᱩᱭᱩᱜ ᱠᱟᱱᱟ ᱡᱟᱦᱟᱸ ᱤᱧᱟᱹᱜ ᱯᱟᱨᱥᱚᱱᱟᱞ ᱤᱫᱤ ᱠᱟᱛᱮ ᱞᱟᱹᱭ ᱠᱟᱜᱼᱟᱭ, ᱵᱟᱝᱢᱟ ᱤᱧ ᱫᱚ ᱵᱤᱫᱷᱩᱣᱟᱹ ᱜᱤᱫᱽᱨᱟᱹ ᱠᱟᱹᱱᱟᱹᱧ, ᱡᱟᱦᱟᱸᱭᱟᱜ ᱫᱷᱚᱨᱚᱢ ᱵᱟᱹᱱᱩᱜᱼᱟ ᱩᱱᱤᱭᱟᱜ ᱢᱟᱱᱮ ᱟᱯᱟᱛᱟᱜ ᱦᱚᱸ ᱯᱚᱨᱤᱪᱚᱭ ᱵᱟᱹᱱᱩᱜᱼᱟ, ᱥᱮ ᱡᱟᱦᱟᱸᱭ ᱱᱚᱣᱟ ᱠᱚᱭ ᱠᱟᱹᱢᱤᱭᱟ ᱨᱚᱵᱤᱱ ᱵᱟᱹᱵᱩ ᱩᱱᱤᱭᱟᱜ ᱯᱚᱨᱤᱪᱚᱭ ᱵᱟᱹᱱᱩᱜᱼᱟ᱾ ᱟᱫᱚ ᱚᱱᱟ ᱫᱚ ᱫᱤᱥᱚᱢ ᱦᱚᱲ ᱠᱚ ᱵᱤᱪᱟᱹᱨᱟ᱾ ᱟᱫᱚ ᱟᱡ ᱥᱟᱨᱴᱤᱯᱷᱤᱠᱮᱴ ᱮ ᱮᱢ ᱠᱟᱜᱼᱟ ᱚᱞᱨᱮᱰᱤ, ᱵᱟᱝ ᱤᱧ ᱫᱚ ᱵᱤᱫᱷᱩᱣᱟᱹ ᱜᱤᱫᱽᱨᱟᱹ ᱠᱟᱹᱱᱟᱹᱧ᱾ ᱛᱚ ᱱᱚᱝᱠᱟᱱᱟᱜ ᱜᱟᱞᱢᱟᱨᱟᱣ ᱠᱚ ᱫᱷᱟᱨᱢᱤᱠ ᱦᱚᱲ ᱜᱮᱠᱚ ᱨᱚᱲ ᱫᱟᱲᱮᱭᱟᱜᱼᱟ᱾ ᱟᱨ ᱪᱮᱫ ᱮᱢ ᱞᱟᱹᱭᱟ? ᱪᱮᱫᱟᱜ ᱥᱮ ᱱᱩᱠᱩᱣᱟᱜ ᱩᱭᱦᱟᱹᱨ ᱦᱩᱫᱤᱥ ᱜᱮ ᱚᱱᱠᱟᱱᱟᱜ ᱫᱷᱟᱨᱟ ᱛᱟᱦᱮᱱᱟ᱾ ᱪᱮᱫ ᱮ ᱵᱟᱲᱟᱭᱟ ᱩᱱᱤ? ᱚᱡᱤᱛ ᱦᱟᱸᱥᱫᱟ ᱜᱚᱝᱠᱮ ᱤᱧᱟᱹᱜ ᱯᱷᱮᱢᱮᱞᱤ ᱤᱫᱤ ᱠᱟᱛᱮ ᱪᱮᱫ ᱮ ᱵᱟᱲᱟᱭᱟ? ᱤᱧᱟᱹᱜ ᱯᱟᱨᱥᱚᱱᱟᱞ ᱢᱮᱴᱟᱨ ᱤᱫᱤ ᱠᱟᱛᱮ ᱪᱮᱫ ᱮ ᱵᱟᱲᱟᱭᱟ? ᱤᱧ ᱵᱟᱵᱟᱣᱟᱜ ᱧᱩᱛᱩᱢ ᱪᱮᱫ ᱠᱟᱱᱟ, ᱤᱧ ᱜᱚᱜᱚᱣᱟᱜ ᱧᱩᱛᱩᱢ ᱪᱮᱫ ᱠᱟᱱᱟ, ᱵᱟᱲᱟᱭᱟᱭ? ᱵᱟᱭ ᱵᱟᱲᱟᱭᱟ᱾ ᱛᱚ, ᱱᱚᱜᱼᱚᱭ ᱱᱚᱣᱟ ᱡᱤᱱᱤᱥ ᱠᱚ᱾ ᱟᱫᱚ ᱡᱟᱠ ᱜᱮ ᱵᱟᱹᱲᱤᱡ ᱵᱩᱡᱷᱟᱹᱜᱼᱟ ᱡᱮ ᱚᱱᱠᱟᱱ ᱢᱤᱫᱴᱮᱡ ᱫᱷᱚᱨᱚᱢ ᱯᱨᱚᱪᱟᱨ ᱦᱚᱲ, ᱫᱷᱚᱨᱚᱢ ᱯᱨᱚᱪᱟᱨᱤᱡ ᱦᱚᱲ, ᱫᱷᱚᱨᱚᱢ ᱞᱟᱹᱜᱤᱫ ᱞᱟᱹᱲᱦᱟᱹᱭ ᱦᱚᱲ ᱡᱩᱫᱤ ᱱᱚᱝᱠᱟᱱᱟᱜ ᱮ ᱞᱟᱹᱭᱟ, ᱛᱚ ᱚᱱᱟ ᱢᱤᱫᱴᱮᱡ ᱮᱯᱷᱮᱠᱴ ᱧᱩᱨᱩᱜᱼᱟ, ᱩᱱᱠᱩᱣᱟᱜ ᱜᱮ ᱧᱩᱨᱩᱜᱼᱟ, ᱤᱧᱟᱹᱜ ᱫᱚ ᱵᱟᱝ ᱧᱩᱨᱩᱜᱼᱟ᱾ ᱟᱠᱚᱣᱟᱜ ᱩᱭᱦᱟᱹᱨ ᱦᱩᱫᱤᱥ ᱛᱮᱜᱮ ᱠᱩᱠᱞᱤ ᱛᱤᱸᱜᱩᱱᱟ ᱡᱮ ᱡᱟᱦᱟᱸ ᱠᱚ ᱟᱡ ᱮ ᱞᱟᱹᱭᱟ, ᱪᱮᱫ ᱵᱟᱲᱟᱭ ᱠᱟᱛᱮ ᱞᱟᱹᱭᱟ ᱡᱮ ᱨᱚᱵᱤᱱ ᱦᱮᱢᱵᱨᱚᱢ ᱨᱮᱱ ᱟᱯᱟᱛ ᱵᱟᱹᱱᱩᱭᱟ? ᱵᱤᱫᱷᱩᱣᱟᱹ ᱫᱚ ᱚᱠᱚᱭ ᱠᱚ ᱢᱮᱛᱟᱜ ᱠᱚᱣᱟ? ᱟᱵᱚᱣᱟᱜ ᱢᱤᱫᱴᱮᱡ ᱥᱟᱱᱛᱟᱲ ᱨᱮᱱᱟᱜ ᱢᱤᱫᱴᱮᱡ ᱴᱟᱨᱢ ᱢᱮᱱᱟᱜᱼᱟ, ᱣᱟᱨᱰ ᱢᱮᱱᱟᱜ ᱟᱠᱟᱫᱼᱟ᱾ ᱵᱤᱫᱷᱩᱣᱟᱹ ᱫᱚ ᱩᱱᱠᱩ ᱵᱚᱱ ᱢᱮᱛᱟ ᱠᱚᱣᱟ ᱡᱟᱦᱟᱸᱭ ᱟᱯᱟᱛᱟᱜ ᱩᱯᱨᱩᱢ ᱵᱟᱹᱱᱩᱜᱼᱟ, ᱦᱮᱸ ᱥᱮ? ᱵᱟᱲᱟᱭ ᱵᱟᱠᱚ ᱵᱟᱲᱟᱭᱟ, ᱠᱩᱞᱤᱭᱮᱭᱟᱢ ᱜᱤᱫᱽᱨᱟᱹ, "ᱟᱪᱪᱷᱟ, ᱟᱢ ᱵᱟᱵᱟᱣᱟᱜ ᱧᱩᱛᱩᱢ ᱪᱮᱫ?" ᱡᱩᱫᱤ ᱵᱟᱭ ᱞᱟᱹᱭ ᱫᱟᱲᱮᱭᱟᱜ ᱠᱟᱱᱟ, ᱛᱟᱦᱚᱞᱮ ᱟᱵᱚᱣᱟᱜ ᱥᱟᱶᱛᱟ ᱟᱹᱨᱤ ᱞᱮᱠᱟᱛᱮ ᱩᱱᱤ ᱫᱚ ᱵᱤᱫᱷᱚᱵᱟ ᱵᱚᱱ ᱢᱮᱛᱟᱭᱟ, ᱦᱮᱸ ᱥᱮ? ᱱᱚᱣᱟ ᱠᱟᱱ ᱜᱮᱭᱟ, ᱡᱩᱫᱤ ᱵᱷᱩᱞ ᱵᱟᱹᱧ ᱞᱟᱹᱭᱮᱫ ᱠᱷᱟᱱ᱾ ᱵᱟᱴ ᱤᱧ ᱵᱟᱵᱟᱣᱟᱜ ᱧᱩᱛᱩᱢ ᱢᱮᱱᱟᱜ ᱛᱟᱭᱟ, ᱤᱧ ᱵᱟᱵᱟᱣᱟᱜ ᱧᱩᱛᱩᱢ ᱢᱮᱱᱟᱜᱼᱟ᱾ ᱤᱧ ᱵᱟᱵᱟ ᱚᱠᱚᱭ ᱠᱟᱱᱟᱭ, ᱤᱧ ᱜᱚᱜᱚ ᱚᱠᱚᱭ ᱠᱟᱱᱟᱭ, ᱵᱟᱲᱟᱭ ᱠᱟᱱᱟ᱾ ᱤᱧ ᱜᱚᱜᱚ ᱱᱤᱛ ᱦᱚᱸ ᱵᱟᱧᱪᱟᱣ ᱢᱮᱱᱟᱭ ᱠᱟᱫᱮᱭᱟ᱾ ᱛᱚ ᱱᱚᱣᱟ ᱡᱤᱱᱤᱥ ᱠᱚ ᱟᱫᱚ ᱴᱷᱤᱠ ᱠᱟᱱ ᱜᱮᱭᱟ᱾ ᱵᱟᱠᱚ ᱢᱮᱱᱟ, ᱟᱢᱟᱜ ᱜᱟᱞᱢᱟᱨᱟᱣ ᱜᱮ ᱟᱢᱟᱜ ᱩᱯᱨᱩᱢ ᱠᱟᱱᱟ ᱡᱚᱛᱚ ᱠᱷᱚᱱ ᱢᱟᱨᱟᱝ, ᱦᱮᱸ ᱥᱮ? ᱚᱱᱟ ᱡᱤᱱᱤᱥ ᱠᱚ ᱠᱟᱱᱟ᱾ ᱟᱨ ᱵᱟᱫ ᱵᱟᱹᱠᱤ ᱟᱨ ᱡᱟᱦᱟᱸ ᱠᱚ ᱠᱟᱛᱷᱟ ᱟᱠᱟᱫ ᱥᱟᱭᱮᱱᱥ ᱤᱫᱤ ᱠᱟᱛᱮ, ᱦᱮᱸ ᱥᱮ? ᱫᱩᱠ ᱥᱩᱠ, ᱪᱚᱞᱚ ᱚᱱᱟ ᱮᱠᱥᱯᱞᱮᱱᱮᱥᱚᱱ ᱟᱵᱚ ᱮᱴᱠᱮᱴᱚᱬᱮ ᱵᱟᱹᱱᱩᱜᱼᱟ᱾ ᱟᱫᱚ ᱱᱩᱠᱩ ᱦᱚᱲ ᱟᱥᱚᱞ ᱱᱤᱛᱚᱜ ᱱᱮ ᱦᱚᱲ ᱦᱚᱸ ᱪᱮᱫ ᱵᱟᱲᱟᱭᱟᱢ ᱥᱮ, ᱠᱚᱱᱴᱨᱳᱵᱷᱟᱨᱥᱤ ᱨᱮ ᱥᱟᱞᱮ ᱫᱚ ᱵᱟᱝ ᱥᱟᱱᱟ ᱜᱮᱭᱟ, ᱢᱮᱱᱠᱷᱟᱱ ᱱᱩᱠᱩ ᱦᱚᱲ ᱟᱯᱱᱟᱨ ᱤᱫᱤ ᱠᱟᱛᱮ ᱨᱚᱲ ᱟᱠᱚ ᱛᱚ ᱵᱟᱫᱽᱫᱷᱚ ᱛᱮ ᱦᱤᱡᱩᱜ ᱦᱩᱭᱩᱜ ᱜᱮᱭᱟ, ᱵᱩᱡᱷᱟᱹᱣ ᱥᱮ? ᱨᱟᱹᱥᱠᱟᱹ ᱵᱟᱝ ᱥᱟᱱᱟᱭᱮᱫ ᱜᱮᱭᱟ, ᱱᱩᱠᱩ ᱩᱢᱮᱨ ᱫᱟᱨ ᱦᱚᱲ ᱠᱟᱱᱟ ᱠᱚ, ᱢᱤᱫᱴᱮᱱ ᱫᱷᱚᱨᱚᱢ ᱠᱚ ᱯᱨᱚᱪᱟᱨ ᱮᱫᱟ ᱟᱠᱚ ᱞᱮᱠᱟᱛᱮ, ᱟᱠᱚᱣᱟᱜ ᱚᱫᱷᱤᱠᱟᱨ ᱢᱮᱱᱟᱜ ᱟᱠᱟᱫᱟ᱾ ᱱᱩᱠᱩ ᱪᱮᱛᱟᱱ ᱨᱮ ᱥᱮ ᱠᱨᱚᱥ ᱠᱚᱥᱪᱮᱱ ᱟᱹᱜᱩ, ᱠᱨᱚᱥ ᱠᱩᱠᱞᱤ ᱨᱟᱠᱟᱵ ᱵᱟᱝ ᱥᱟᱱᱟ ᱜᱮᱭᱟ, ᱢᱮᱱᱠᱷᱟᱱ ᱟᱠᱚ ᱚᱱᱟ ᱰᱟᱦᱟᱨ ᱠᱚ ᱟᱲᱟᱜ ᱟᱢᱟ, ᱦᱮᱸ ᱥᱮ? ᱵᱟᱫᱽᱫᱷᱚ ᱠᱟᱢᱟᱭ ᱟᱢ, ᱵᱟᱫᱽᱫᱷᱚ ᱢᱮᱭᱟᱭ, ᱟᱢ ᱵᱟᱫᱽᱫᱷᱚ ᱩᱛᱟᱹᱨᱚᱜ ᱟᱢ᱾ ᱯᱨᱚᱯᱷᱩᱞᱞᱚ ᱪᱚᱱᱫᱨᱚ ᱨᱟᱭ ᱵᱟᱝᱢᱟᱭ ᱞᱟᱹᱭ ᱞᱮᱜᱼᱟ, ᱟᱭᱟᱜ ᱫᱟᱹᱵᱤ ᱠᱟᱱᱟ, ᱚᱱᱟ ᱠᱚᱞ ᱨᱮᱠᱚᱨᱰ ᱨᱮ ᱢᱮᱱᱟᱜᱼᱟ, ᱡᱮ ᱩᱫᱵᱷᱤᱫᱮᱨ ᱯᱨᱮᱨᱚᱱᱟ ᱪᱮ ᱵᱟᱝᱢᱟ ᱩᱱᱤ ᱟᱵᱤᱥᱠᱟᱨ ᱞᱮᱫ᱾ ᱵᱟᱝ, ᱵᱷᱩᱞ ᱵᱮᱠᱠᱷᱟ ᱦᱩᱭᱩᱜ ᱠᱟᱱᱟ, ᱵᱷᱩᱞ ᱤᱱᱯᱷᱚᱨᱢᱮᱥᱚᱱ ᱮᱢ ᱦᱩᱭᱩᱜ ᱠᱟᱱᱟ ᱚᱱ ᱥᱳᱥᱟᱞ ᱢᱤᱰᱤᱭᱟ ᱨᱮ, ᱚᱱᱟ ᱠᱚᱞ ᱨᱮᱠᱚᱨᱰ ᱛᱟᱞᱟᱛᱮ᱾ ᱤᱧ ᱵᱟᱹᱧ ᱵᱟᱲᱟᱭ ᱠᱷᱟᱡ ᱵᱟᱲᱟᱭ ᱡᱚᱝ ᱟᱹᱧ, ᱵᱟᱴ ᱵᱷᱩᱞ ᱵᱷᱟᱞ ᱤᱱᱯᱷᱚᱨᱢᱮᱥᱚᱱ᱾ ᱤᱧ ᱢᱮᱱ ᱠᱟᱫ ᱡᱮ ᱫᱩᱠ ᱥᱩᱠ ᱟᱵᱚᱣᱟᱜ ᱡᱟᱦᱟᱸ ᱤᱢᱳᱥᱚᱱ ᱢᱮᱱᱟᱜ ᱟᱠᱟᱫ, ᱤᱢᱳᱥᱚᱱᱟᱞ ᱡᱟᱦᱟᱸ ᱡᱤᱱᱤᱥ ᱠᱚ ᱢᱮᱱᱟᱜ ᱟᱠᱟᱫ, ᱦᱮᱸ ᱥᱮ, ᱱᱚᱣᱟ ᱵᱤᱜᱽᱜᱟᱱ ᱯᱨᱚᱢᱟᱱ ᱟᱠᱟᱫ, ᱯᱨᱚᱢᱟᱱ ᱢᱮᱱᱟᱜᱼᱟ, ᱱᱚᱣᱟ ᱨᱮᱱᱟᱜ ᱵᱮᱠᱠᱷᱟ ᱢᱮᱱᱟᱜᱼᱟ᱾ ᱤᱧ ᱢᱟ ᱳᱯᱮᱱ ᱪᱮᱞᱮᱧᱡᱽ ᱤᱧ ᱮᱢ ᱟᱠᱟᱫ, ᱡᱟᱦᱟᱸᱭ ᱠᱚᱜᱮ ᱵᱷᱟᱨᱚᱛ ᱫᱤᱥᱚᱢ ᱨᱮ ᱟᱵᱚ ᱟᱹᱫᱤᱢ, ᱟᱵᱚ ᱠᱷᱮᱨᱣᱟᱞ, ᱟᱵᱚ ᱥᱟᱱᱛᱟᱲ, ᱡᱟᱦᱟᱸᱭ ᱠᱚᱣᱟᱜ ᱜᱮ ᱡᱩᱫᱤ ᱢᱚᱱᱮ ᱦᱩᱭᱩᱜ ᱠᱟᱱᱟ ᱱᱚᱣᱟ ᱤᱫᱤ ᱠᱟᱛᱮ ᱨᱚᱵᱤᱱ ᱦᱮᱢᱵᱨᱚᱢ ᱴᱷᱮᱱ ᱠᱷᱚᱱ ᱯᱨᱚᱢᱟᱱ ᱵᱚ ᱠᱷᱚᱡᱚᱜᱼᱟ, ᱛᱚ ᱳᱯᱮᱱ ᱪᱮᱞᱮᱧᱡᱽ ᱛᱟᱦᱮᱱ ᱠᱟᱱᱟ᱾ ᱦᱤᱡᱩᱜ ᱛᱟᱵᱚᱱ ᱯᱮᱥᱮ ᱱᱮᱥᱱᱟᱞ ᱢᱤᱰᱤᱭᱟ ᱨᱮ, ᱦᱤᱡᱩᱜ ᱛᱟᱵᱚᱱ ᱯᱮᱥᱮ ᱯᱷᱮᱥ ᱴᱩ ᱯᱷᱮᱥ ᱰᱤᱵᱮᱴ ᱨᱮ᱾ ᱳᱯᱮᱱ ᱪᱮᱞᱮᱧᱡᱽ ᱛᱟᱦᱮᱱ ᱠᱟᱱᱟ᱾ ᱵᱟᱴ ᱵᱟᱠᱚ ᱦᱤᱡᱩᱜ ᱠᱟᱱᱟ᱾ ᱩᱱᱤ ᱵᱟᱲᱟᱭᱟ ᱮᱠᱥᱯᱳᱡᱽ ᱩᱛᱟᱹᱨᱚᱜ ᱟᱭ, ᱪᱮᱫᱟᱜ ᱥᱮ ᱟᱡ ᱵᱟᱭ ᱵᱟᱲᱟᱭᱟ᱾ ᱚᱱᱟ ᱠᱷᱟᱹᱛᱤᱨ ᱛᱮ ᱱᱚᱣᱟ ᱠᱟᱛᱷᱟᱭ ᱨᱟᱠᱟᱵ ᱮᱫᱟ᱾ ᱡᱩᱫᱤ ᱱᱟᱥᱮ ᱦᱚᱸ ᱥᱟᱭᱮᱱᱥ ᱨᱮ ᱟᱭᱟᱜ ᱱᱚᱞᱮᱡᱽ ᱛᱟᱦᱮᱸ ᱠᱚᱜᱼᱟ᱾ ᱟᱨ ᱞᱟᱸᱫᱟ ᱞᱮᱠᱟ ᱠᱟᱛᱷᱟ ᱢᱟ ᱱᱚᱰᱮ ᱠᱟᱱᱟ, ᱩᱱᱤ ᱵᱟᱲᱟᱭ ᱦᱚᱸ ᱵᱟᱭ ᱵᱟᱲᱟᱭᱟ ᱨᱮᱥᱱᱟᱞ ᱫᱚ ᱪᱤᱞᱤ ᱠᱟᱱᱟ ᱠᱚ, ᱪᱮᱫ ᱞᱮᱠᱟᱱᱟᱜ ᱫᱤᱥ ᱦᱩᱫᱤᱥ ᱠᱟᱱᱟ᱾ ᱩᱱᱤ ᱫᱚ ᱨᱮᱥᱱᱟᱞ ᱫᱚ ᱡᱟᱦᱟᱱᱟᱜ ᱥᱟᱵᱡᱮᱠᱴ ᱮ ᱢᱚᱱᱮᱭᱟ, ᱚᱱᱟ ᱛᱮᱜᱮ ᱥᱮ ᱞᱟᱹᱭᱟ ᱨᱮᱥᱱᱟᱞ, ᱨᱚᱵᱤᱱ ᱵᱟᱵᱩ ᱨᱮᱥᱱᱟᱞ ᱮ ᱞᱟᱹᱭᱟ᱾ ᱨᱮᱥᱱᱟᱞ ᱫᱚ ᱪᱮᱫ ᱥᱟᱭᱮᱱᱥ ᱠᱟᱱᱟᱭ? ᱨᱮᱥᱱᱟᱞ ᱫᱚ ᱪᱮᱫ ᱠᱚᱢᱟᱨᱥ ᱠᱟᱱᱟ, ᱟᱨᱴᱥ ᱠᱟᱱᱟ? ᱩᱱᱤᱭᱟᱜ ᱵᱟᱲᱟᱭ ᱜᱮ ᱵᱟᱹᱱᱩᱜᱼᱟ ᱡᱮ ᱱᱚᱣᱟ ᱫᱚ ᱠᱳᱭ ᱥᱟᱵᱡᱮᱠᱴ ᱫᱚ ᱵᱟᱝ ᱠᱟᱱᱟ, ᱡᱟᱦᱟᱱᱟᱜ ᱥᱟᱵᱡᱮᱠᱴ ᱫᱚ ᱵᱟᱝ ᱠᱟᱱᱟ, ᱡᱟᱦᱟᱱᱟᱜ ᱥᱟᱛᱟᱢ ᱫᱚ ᱵᱟᱝ ᱠᱟᱱᱟ᱾ ᱵᱮᱥ ᱠᱚ ᱦᱚᱲ ᱠᱟᱱ ᱛᱟᱵᱚᱱᱟ ᱠᱚ, ᱡᱚᱲᱟᱣ ᱢᱮᱱᱟᱜ ᱟᱠᱟᱫ ᱠᱚᱣᱟ, ᱫᱷᱚᱨᱚᱢ ᱠᱚ ᱯᱨᱚᱪᱟᱨᱮᱫ ᱛᱟᱵᱚᱱᱟ, ᱦᱚᱲ ᱠᱚ ᱵᱩᱡᱷᱟᱹᱣᱮᱫ ᱛᱟᱵᱚᱱᱟ᱾ ᱱᱩᱠᱩ ᱪᱮᱛᱟᱱ ᱨᱮ ᱨᱚᱲ ᱱᱮ ᱦᱚᱲ ᱦᱚᱸ ᱵᱟᱹᱲᱤᱡ ᱵᱩᱡᱷᱟᱹᱜᱼᱟ, ᱵᱟᱝ ᱨᱚᱲ ᱥᱟᱱᱟ᱾ ᱟᱫᱚᱢ ᱪᱤᱠᱟᱹᱭᱟ? ᱚᱱᱠᱟᱱᱟᱜ ᱡᱟᱭᱜᱟ ᱨᱮᱜᱮ ᱟᱢ ᱤᱫᱤ ᱥᱮᱴᱮᱨ ᱢᱮᱭᱟ ᱡᱮ ᱨᱚᱲ ᱛᱮᱢ ᱵᱟᱫᱽᱫᱷᱚᱜᱼᱟ᱾ ᱟᱨ ᱚᱱᱟᱢ ᱨᱚᱲ ᱠᱷᱟᱡ ᱞᱟᱹᱭ ᱠᱟᱜᱼᱟ ᱪᱮᱫ ᱟᱥᱛᱷᱟ ᱨᱮ ᱵᱟᱝᱢᱟ ᱪᱳᱴ ᱦᱩᱭᱩᱜ ᱠᱟᱱᱟ, ᱨᱮᱥᱱᱟᱞ ᱯᱨᱚᱪᱟᱨ ᱨᱮ, ᱨᱮᱥᱱᱟᱞ ᱜᱟᱞᱢᱟᱨᱟᱣ ᱨᱮ᱾ ᱟᱨᱮ ᱵᱷᱟᱭ, ᱥᱟᱭᱮᱱᱴᱤᱯᱷᱤᱠ ᱴᱮᱢᱯᱟᱨᱟᱢᱮᱱᱴ, ᱟᱢᱟᱜ ᱡᱮᱢᱚᱱ ᱫᱷᱚᱨᱚᱢ ᱯᱨᱚᱪᱟᱨ ᱨᱮᱱᱟᱜ ᱟᱹᱭᱫᱟᱹᱨ ᱢᱮᱱᱟᱜ ᱛᱟᱢᱟ, ᱚᱱᱟ ᱞᱮᱠᱟ ᱤᱧᱟᱹᱜ ᱦᱚᱸ ᱥᱟᱭᱮᱱᱴᱤᱯᱷᱤᱠ ᱴᱮᱢᱯᱟᱨᱟᱢᱮᱱᱴ ᱯᱨᱚᱪᱟᱨ ᱵᱟᱠᱷᱨᱟ ᱡᱚᱛᱚ, ᱤᱧᱟᱹᱜ ᱢᱚᱛᱚ ᱫᱚ ᱵᱟᱝ, ᱡᱚᱛᱚ ᱦᱚᱲᱟᱜ ᱟᱹᱭᱫᱟᱹᱨ ᱢᱮᱱᱟᱜ ᱛᱟᱢᱟ᱾ ᱵᱷᱟᱨᱚᱛ ᱨᱮᱱᱟᱜ ᱥᱮᱨᱣᱟ ᱞᱮᱠᱟᱛᱮ ᱟᱨᱴᱤᱠᱮᱞ 51A closure H ᱨᱮ ᱥᱟᱯᱷᱟ ᱥᱟᱯᱷᱟ ᱚᱞ ᱢᱮᱱᱟᱜ ᱟᱠᱟᱫᱼᱟ᱾ ᱟᱢᱟᱜ ᱫᱷᱚᱨᱚᱢ ᱯᱨᱚᱪᱟᱨ ᱨᱮᱱᱟᱜ ᱟᱹᱭᱫᱟᱹᱨ ᱦᱚᱸ ᱚᱞ ᱢᱮᱱᱟᱜᱼᱟ ᱚᱸᱰᱮ ᱛᱤᱱᱟᱹᱜ᱾ ᱦᱮᱸ, ᱠᱳᱱᱳ ᱵᱟᱹᱵᱩ᱾ ᱡᱚᱦᱟᱨ ᱜᱮ᱾ ᱦᱮᱸ? ᱥᱟᱭᱛᱤᱧ ᱦᱚᱵᱟ ᱜᱮ ᱤᱞᱮ ᱥᱮ ᱥᱤᱞᱤ᱾ ᱱᱚᱣᱟ ᱫᱤᱥᱚᱢ ᱨᱮᱱᱟᱜ ᱥᱮᱨᱣᱟ ᱞᱮᱠᱟᱛᱮ ᱟᱢᱟᱜ ᱫᱷᱚᱨᱚᱢ ᱯᱨᱚᱪᱟᱨ ᱨᱮᱱᱟᱜ ᱟᱹᱭᱫᱟᱹᱨ ᱦᱚᱸ ᱢᱮᱱᱟᱜ ᱟᱠᱟᱫ, ᱢᱮᱱᱠᱷᱟᱱ ᱛᱤᱱᱟᱹᱜ ᱫᱷᱟᱹᱨᱤᱡ ᱟᱹᱭᱫᱟᱹᱨ ᱢᱮᱱᱟᱜᱼᱟ, ᱚᱱᱟ ᱦᱚᱸ ᱥᱟᱯᱷᱟ ᱥᱟᱯᱷᱟ ᱚᱞ ᱢᱮᱱᱟᱜᱼᱟ᱾ ᱢᱮᱱᱠᱷᱟᱱ ᱱᱩᱠᱩ ᱵᱟᱝᱠᱚ ᱯᱟᱲᱦᱟᱣ ᱛᱟᱵᱚᱱᱟ ᱵᱮᱥ ᱴᱷᱤᱠ, ᱵᱟᱠᱚ ᱵᱟᱲᱟᱭᱟᱠᱚ᱾ ᱟᱨ ᱚᱱᱟ ᱵᱟᱝ ᱯᱟᱲᱦᱟᱣ, ᱵᱟᱝ ᱵᱟᱲᱟᱭ, ᱦᱮᱸ ᱥᱮ, ᱚᱱᱟ ᱤᱫᱤ ᱠᱟᱛᱮ ᱜᱮᱭᱟᱱ ᱜᱟᱭᱤᱰ ᱵᱟᱝ ᱛᱟᱦᱮᱱ ᱠᱷᱟᱹᱛᱤᱨ ᱛᱮ ᱱᱚᱝᱠᱟᱱᱟᱜ ᱵᱮᱵᱩᱱᱤᱭᱟᱫ ᱠᱟᱛᱷᱟ ᱵᱚ ᱨᱚᱲ ᱜᱤᱰᱤ ᱠᱟᱜ ᱠᱟᱱᱟ ᱥᱳᱥᱟᱞ ᱢᱤᱰᱤᱭᱟ ᱨᱮ, ᱡᱟᱦᱟᱸ ᱫᱚ ᱛᱮᱦᱮᱧ ᱵᱟᱝᱠᱷᱟᱱ ᱜᱟᱯᱟ ᱟᱵᱚᱨᱮᱱ ᱯᱟᱹᱴᱷᱩᱣᱟᱹ ᱜᱤᱫᱽᱨᱟᱹ ᱱᱚᱣᱟ ᱠᱚ ᱰᱤᱯᱷᱟᱭᱤᱱᱟ, ᱱᱚᱣᱟ ᱨᱮ ᱠᱨᱚᱥ ᱠᱚᱥᱪᱮᱱ ᱠᱚ ᱟᱹᱜᱩᱭᱟ᱾ ᱦᱮᱸ, ᱠᱳᱱᱳ ᱵᱟᱵᱟ, ᱢᱤᱫᱴᱮᱡ ᱯᱷᱳᱱ ᱦᱮᱡ ᱜᱚᱫ ᱠᱟᱱ ᱛᱟᱦᱮᱸᱫ᱾ ᱛᱚ ᱱᱚᱣᱟ ᱠᱟᱱᱟ ᱱᱚᱣᱟ ᱢᱩᱫᱽᱫᱟ ᱠᱟᱛᱷᱟ᱾ ᱟᱥᱚᱞ ᱩᱱᱠᱩ ᱚᱱᱟ ᱡᱤᱱᱤᱥ ᱵᱟᱝ ᱠᱚ ᱵᱟᱲᱟᱭᱟ᱾ ᱟᱨ ᱱᱚᱣᱟ ᱵᱟᱠᱚ ᱵᱩᱡᱷᱟᱹᱣᱮᱫᱼᱟ, ᱜᱟᱯᱟ ᱫᱤᱱ ᱟᱵᱚ ᱛᱮᱦᱮᱧ ᱨᱮᱱ ᱡᱟᱦᱟᱸ ᱡᱮᱱᱡᱤ ᱠᱚ ᱢᱮᱛᱟ ᱠᱚ ᱠᱟᱱᱟ, ᱦᱮᱸ ᱥᱮ, ᱱᱩᱠᱩ ᱡᱮᱱᱡᱤ, ᱱᱟᱦᱟᱜ ᱨᱮᱱ ᱡᱮᱱᱡᱤ, ᱟᱯᱮ ᱠᱚ ᱡᱮᱱᱡᱤ, ᱱᱩᱠᱩ ᱯᱟᱹᱴᱷᱩᱣᱟᱹ ᱟᱹᱰᱤ ᱵᱩᱫᱽᱫᱷᱤᱢᱟᱱ ᱜᱤᱫᱽᱨᱟᱹ ᱠᱟᱱᱟ ᱠᱚ, ᱟᱹᱰᱤ ᱮᱰᱵᱷᱟᱱᱥ ᱜᱮᱭᱟ ᱠᱚ᱾ ᱡᱟᱦᱟᱸ ᱚᱠᱛᱚ ᱨᱮ ᱱᱩᱠᱩ ᱠᱚ ᱡᱟᱱᱟᱢᱮᱱᱟ, ᱡᱟᱦᱟᱸ ᱚᱠᱛᱚ ᱨᱮ ᱱᱩᱠᱩ ᱠᱚ ᱦᱟᱨᱟᱜ ᱠᱟᱱᱟ, ᱡᱟᱦᱟᱸ ᱚᱠᱛᱚ ᱨᱮ ᱱᱩᱠᱩ ᱚᱞᱚᱜ ᱯᱟᱲᱦᱟᱜ ᱮᱫᱟ ᱠᱚ, ᱦᱮᱸ ᱥᱮ, ᱱᱩᱠᱩ ᱟᱹᱰᱤ ᱛᱮᱡᱽ ᱛᱟᱨᱟᱨ ᱜᱤᱫᱽᱨᱟᱹ ᱠᱟᱱᱟ ᱠᱚ, ᱟᱹᱰᱤ ᱱᱚᱞᱮᱡᱮᱵᱚᱞ ᱜᱤᱫᱽᱨᱟᱹ ᱠᱟᱱᱟ ᱠᱚ᱾ ᱱᱩᱠᱩ ᱫᱚ ᱛᱮᱦᱮᱧᱟᱜ ᱚᱠᱛᱚ ᱨᱮᱫᱚ ᱚᱱᱟ ᱞᱟᱹᱭ ᱠᱟᱛᱷᱟ, ᱞᱟᱹᱭ ᱪᱟᱞ ᱠᱟᱛᱷᱟ ᱨᱮᱫᱚ ᱵᱟᱝ, ᱱᱩᱠᱩ ᱯᱷᱮᱠᱴ ᱠᱚ ᱪᱮᱠ ᱫᱟᱲᱮᱭᱟᱜᱼᱟ ᱱᱮᱛᱟᱨ ᱨᱮᱱ ᱜᱤᱫᱽᱨᱟᱹ, ᱡᱮ ᱚᱱᱟ ᱡᱟᱦᱟᱸ ᱠᱚ ᱨᱚᱲᱮᱫᱼᱟᱭ, ᱡᱟᱦᱟᱸ ᱠᱚ ᱨᱚᱲᱚᱜᱚᱜ ᱠᱟᱱᱟ, ᱚᱱᱟ ᱨᱮ ᱥᱟᱹᱨᱤ ᱥᱟᱹᱨᱤ ᱛᱤᱱᱟᱹᱜ ᱯᱷᱮᱠᱴ ᱢᱮᱱᱟᱜᱼᱟ᱾ ᱟᱹᱣᱲᱤ ᱨᱚᱲ ᱜᱤᱰᱤ ᱞᱮᱠᱷᱟᱱ ᱵᱟᱭ᱾ ᱛᱚ ᱱᱚᱣᱟ ᱵᱟᱝ ᱠᱚ ᱵᱩᱡᱷᱟᱹᱣᱮᱫ ᱛᱟᱵᱚᱱᱟ᱾ ᱫᱩᱠ ᱚᱸᱰᱮ ᱵᱩᱡᱷᱟᱹᱜ ᱠᱟᱱᱟ᱾ ᱠᱟᱛᱷᱟ ᱫᱚ ᱱᱚᱣᱟ ᱠᱟᱱᱟ᱾ ᱟᱫᱚ ᱟᱡ ᱡᱟᱜᱮ ᱟᱡ ᱮ ᱞᱟᱹᱭ ᱦᱚᱴᱚ ᱠᱟᱜ, ᱨᱚᱵᱤᱱ ᱵᱟᱹᱵᱩ, ᱡᱟᱦᱟᱸ ᱛᱤᱥ ᱡᱩᱫᱤ ᱟᱢᱮᱢ, ᱦᱮᱸ, ᱟᱨ ᱢᱤᱫᱴᱮᱱ ᱡᱤᱱᱤᱥ, ᱵᱟᱝᱢᱟ ᱠᱟᱛᱷᱟ ᱤᱧ ᱵᱟᱹᱧ ᱨᱚᱲ ᱦᱚᱪᱚ ᱟᱯᱮ ᱠᱟᱱᱟ ᱚᱠᱚᱭ ᱜᱮ᱾ ᱵᱷᱟᱭ, ᱟᱢ ᱴᱟᱭᱤᱢ ᱥᱮᱴ ᱢᱮ, ᱤᱧ ᱢᱟᱧ ᱠᱷᱚᱡᱚᱜ ᱠᱟᱱ ᱛᱟᱦᱮᱱᱟ ᱡᱮ 5 ᱢᱤᱱᱤᱴ, 5 ᱢᱤᱱᱤᱴ ᱴᱟᱭᱤᱢ ᱮᱢ ᱦᱚᱪᱚ᱾ ᱳᱠᱮ, ᱤᱧ ᱮᱜᱽᱨᱤ ᱜᱮ᱾ SNB live ᱨᱮᱦᱚᱸ ᱱᱚᱣᱟ ᱡᱤᱱᱤᱥ ᱦᱩᱭ ᱟᱠᱟᱱ ᱛᱟᱦᱮᱸᱫ᱾ ᱤᱧ ᱢᱟᱧ ᱠᱷᱚᱡᱚᱜ ᱠᱟᱱ ᱛᱟᱦᱮᱸᱫ, ᱚᱱᱟ ᱛᱮᱜᱮᱧ ᱠᱷᱚᱡᱚᱜ ᱠᱟᱱ ᱛᱟᱦᱮᱸᱫ ᱥᱴᱨᱤᱢ ᱨᱮ ᱦᱩᱭᱩᱜ ᱢᱟ, ᱢᱮᱱᱠᱷᱟᱱ ᱡᱟᱦᱟᱸᱭ ᱦᱚᱲᱮ ᱨᱚᱯᱚᱲ ᱠᱟᱱᱟ ᱤᱧ ᱥᱟᱶᱛᱮ, ᱩᱱᱤ ᱫᱚ ᱮᱠᱪᱩᱭᱮᱞᱤ ᱥᱴᱨᱤᱢ ᱨᱮ ᱦᱤᱡᱩᱜ ᱜᱮ ᱵᱟᱝ ᱥᱟᱱᱟᱭᱮ ᱠᱟᱱᱟ, ᱟᱭᱟᱜ ᱯᱷᱮᱥ ᱵᱷᱮᱞᱩ ᱩᱫᱩᱜ ᱜᱮ ᱵᱟᱝ ᱥᱟᱱᱟᱭᱮ ᱠᱟᱱᱟ, ᱯᱷᱮᱥ ᱜᱮ ᱩᱫᱩᱜ ᱵᱟᱝ ᱥᱟᱱᱟᱭᱮ ᱠᱟᱱᱟ᱾ ᱮᱱᱠᱷᱟᱱ ᱡᱟᱦᱟᱸ ᱯᱷᱳᱱ ᱛᱮ ᱨᱚᱯᱚᱲ ᱦᱩᱭᱩᱜ ᱠᱟᱱᱟ, ᱨᱮᱱᱰᱚᱢ ᱯᱷᱳᱱ ᱛᱮ ᱢᱤᱫᱴᱮᱱ ᱨᱚᱯᱚᱲ ᱦᱩᱭᱩᱜ ᱠᱟᱱᱟ, ᱛᱚ ᱯᱷᱤᱨ ᱚᱸᱰᱮ ᱫᱚ ᱡᱟᱦᱟᱸᱭ ᱚᱸᱰᱮ ᱨᱚᱯᱚᱲ ᱠᱟᱱᱟᱭ ᱥᱮ ᱨᱚᱯᱚᱲ ᱠᱟᱱᱟ ᱠᱤᱱ, ᱦᱮᱸ ᱥᱮ, ᱚᱸᱰᱮ ᱫᱚ ᱡᱟᱦᱟᱸᱭ ᱠᱚᱱᱴᱨᱳᱞᱟᱨ ᱵᱟᱹᱱᱩᱭ ᱠᱟᱫᱮᱭᱟ᱾ ᱟᱨ ᱡᱟᱦᱟᱸ ᱪᱮᱛᱟᱱ ᱨᱮ ᱜᱟᱞᱢᱟᱨᱟᱣ ᱦᱩᱭᱩᱜ ᱠᱟᱱᱟ, ᱚᱱᱟ ᱦᱩᱭᱩᱜ ᱠᱟᱱᱟ ᱠᱤᱪᱷᱩ ᱠᱤᱪᱷᱩ ᱡᱤᱱᱤᱥ ᱞᱟᱹᱭ ᱠᱟᱜᱼᱟ ᱡᱮ ᱵᱟᱝᱢᱟ ᱠᱟᱛᱷᱟ ᱤᱧ ᱵᱟᱨ ᱵᱟᱨᱤᱧ ᱠᱩᱞᱤᱭᱮ ᱠᱟᱱᱟ ᱟᱢᱟᱜ ᱮᱰᱨᱮᱥ ᱚᱠᱟᱨᱮ᱾ ᱦᱮᱸ ᱵᱷᱟᱭ, ᱥᱟᱹᱨᱤ ᱠᱟᱛᱷᱟ ᱠᱟᱱᱟ, ᱮᱰᱨᱮᱥ ᱞᱟᱹᱭ ᱨᱮᱫᱚ ᱪᱮᱫ, ᱠᱚᱱ ᱥᱟ ᱨᱚᱠᱮᱴ ᱥᱟᱭᱮᱱᱥ ᱞᱟᱜᱟᱜ ᱛᱟᱢᱟ? ᱥᱤᱨᱤᱭᱟᱥ ᱫᱚ ᱞᱟᱹᱭ ᱢᱮ, ᱵᱷᱤᱞᱮᱡᱽ ᱱᱚᱣᱟ, ᱯᱳᱥᱴ ᱱᱚᱣᱟ, ᱯᱤ ᱮᱥ ᱱᱚᱣᱟ ᱠᱟᱱ ᱛᱤᱧᱟ, ᱪᱟᱵᱟᱭᱮᱱᱟ ᱜᱟᱞᱢᱟᱨᱟᱣ, ᱩᱱᱤ ᱞᱟᱹᱞᱟᱹᱭ ᱜᱮ ᱵᱟᱭ ᱠᱷᱚᱡᱽ ᱞᱮᱱᱟ, ᱛᱚ ᱯᱷᱤᱨ ᱚᱱᱟᱧ ᱨᱤᱯᱤᱴ ᱜᱮᱭᱟ᱾ ᱛᱚ ᱰᱤᱵᱮᱴ ᱨᱮᱱᱟᱜ ᱦᱚᱸ ᱢᱤᱫᱴᱮᱱ ᱨᱩᱞᱥ ᱛᱟᱦᱮᱱ ᱠᱟᱱᱟ ᱡᱮ ᱯᱚᱭᱮᱱᱴ ᱴᱩ ᱯᱚᱭᱮᱱᱴ ᱰᱤᱵᱮᱴ ᱦᱩᱭᱩᱜᱼᱟ, ᱯᱚᱭᱮᱱᱴ ᱴᱩ ᱯᱚᱭᱮᱱᱴ ᱠᱟᱛᱷᱟ ᱫᱚᱦᱚ ᱦᱩᱭᱩᱜᱼᱟ, ᱯᱚᱭᱮᱱᱴ ᱴᱩ ᱯᱚᱭᱮᱱᱴ ᱟᱢ ᱚᱸᱰᱮ ᱠᱷᱚᱱ ᱵᱟᱢ ᱫᱚᱱ ᱫᱟᱲᱮᱭᱟᱜᱼᱟ, ᱠᱩᱞᱟᱹᱭ ᱞᱮᱠᱟ ᱵᱟᱢ ᱫᱚᱱ ᱫᱟᱲᱮᱭᱟᱜᱼᱟ᱾ ᱛᱚ ᱡᱟᱦᱟᱸᱭ ᱠᱚᱠᱚ ᱦᱤᱡᱩᱜ ᱠᱟᱱᱟ, ᱩᱱᱠᱩ ᱠᱟᱹᱴᱤᱡ ᱱᱟᱥᱮᱭᱟᱜ ᱯᱷᱚᱞᱳᱭ ᱛᱟᱵᱚᱱ ᱯᱮ, ᱰᱤᱵᱮᱴ ᱫᱚ ᱪᱮᱫ ᱠᱚ ᱢᱮᱛᱟᱜ ᱠᱟᱱᱟ, ᱰᱤᱵᱮᱴ ᱚᱠᱟ ᱞᱮᱠᱟ ᱞᱟᱹᱠᱛᱤ ᱠᱟᱱᱟ, ᱚᱠᱟ ᱞᱮᱠᱟ ᱦᱩᱭᱩᱜ ᱞᱟᱹᱠᱛᱤ ᱠᱟᱱᱟ᱾ ᱟᱢ ᱫᱚ ᱢᱤᱫᱴᱮᱱ ᱠᱟᱛᱷᱟ ᱚᱱᱚᱨᱜᱚᱞ ᱢᱤᱫᱴᱮᱱ ᱠᱷᱚᱱ ᱢᱤᱫᱴᱮᱱ, ᱢᱤᱫᱴᱮᱱ ᱠᱷᱚᱱ ᱢᱤᱫᱴᱮᱱ ᱫᱚᱱ ᱫᱚᱱ ᱛᱮᱜᱮᱢ ᱪᱟᱞᱟᱣ ᱜᱚᱫᱚᱜ ᱠᱟᱱᱟ, ᱚᱱᱟ ᱵᱟᱭ ᱦᱩᱭᱩᱜ᱾ ᱤᱧᱟᱹᱜ ᱫᱚ ᱥᱤᱫᱷᱟᱹ ᱥᱤᱫᱷᱟᱹ ᱚᱸᱰᱮ ᱛᱟᱦᱮᱸ ᱞᱮᱱᱟ ᱡᱮ ᱟᱢᱟᱜ ᱮᱰᱨᱮᱥ ᱛᱟᱭ ᱢᱮ, ᱪᱮᱫ ᱟᱢᱟᱜ, ᱵᱟᱨ ᱵᱟᱨ ᱮ ᱨᱤᱯᱤᱴ ᱠᱟᱜᱼᱟ ᱚᱱᱟᱛᱮ᱾ ᱢᱮᱱᱫᱟ ᱩᱱᱤ, ᱢᱮᱱᱫᱟ ᱵᱟᱝ, ᱵᱟᱹᱲᱤᱡ ᱜᱮ ᱵᱩᱡᱷᱟᱹᱣ ᱮᱱᱟ, ᱵᱟᱹᱲᱤᱡ ᱤᱧ ᱵᱩᱡᱷᱟᱹᱣᱮᱫᱼᱟ, ᱫᱤᱥᱚᱢ ᱤᱧᱤᱧ ᱞᱟᱹᱭ ᱟᱠᱟᱫ ᱛᱟᱦᱮᱸ, ᱚᱱᱟ ᱠᱚᱞ ᱨᱮᱠᱚᱨᱰ ᱤᱧ ᱞᱟᱹᱭ ᱡᱮ ᱟᱢ ᱡᱩᱫᱤ ᱠᱳᱱᱳ ᱮᱰᱨᱮᱥ ᱵᱟᱢ ᱞᱟᱹᱭᱟ, ᱠᱩᱞᱤᱭᱮᱫ ᱢᱮᱭᱟᱹᱧ, ᱦᱩᱰᱤᱧ ᱦᱩᱰᱤᱧ ᱠᱩᱠᱞᱤ ᱠᱟᱱᱟ, ᱡᱮ ᱟᱢᱟᱜ ᱴᱷᱟᱶ ᱴᱷᱤᱠᱟᱹ ᱵᱩᱴᱟᱹ ᱞᱟᱹᱭ ᱛᱟᱢ, ᱟᱨ ᱟᱢ ᱞᱟᱹᱭ ᱵᱟᱢ ᱠᱷᱚᱡᱚᱜ ᱠᱟᱱᱟ᱾ ᱮᱠ ᱛᱚ ᱚᱸᱰᱮ ᱞᱟᱹᱭ ᱢᱮ ᱡᱮ ᱤᱧ ᱞᱟᱹᱭ ᱜᱮ ᱵᱟᱹᱧ ᱠᱷᱚᱡᱚᱜ ᱠᱟᱱᱟ, ᱵᱟᱹᱧ ᱞᱟᱹᱭᱟ, ᱤᱧ ᱮᱱᱠᱷᱟᱱ ᱫᱚᱦᱲᱟ ᱠᱩᱞᱤ ᱜᱮ ᱵᱟᱹᱧ ᱠᱩᱞᱤ ᱠᱮᱭᱟ, ᱮᱴᱟᱜ ᱥᱮᱫ ᱠᱟᱛᱷᱟ ᱜᱮ ᱦᱟᱱᱛᱮ ᱟᱨ ᱛᱚ ᱚᱱᱟᱛᱮ ᱵᱟᱨ ᱵᱟᱨ ᱨᱤᱯᱤᱴ ᱦᱩᱭ ᱠᱟᱱᱟ᱾ ᱤᱧ ᱵᱟᱲᱟᱭᱟ ᱡᱮ ᱩᱱᱤ ᱚᱸᱰᱮ ᱵᱟᱭ ᱞᱟᱹᱭᱟ᱾ ᱪᱮᱫᱟᱜ ᱵᱟᱭ ᱞᱟᱹᱭᱟ? ᱛᱟᱨ ᱢᱟᱱᱮ ᱱᱚᱣᱟ ᱵᱟᱝ ᱞᱟᱹᱭ ᱨᱮᱱᱟᱜ ᱠᱟᱨᱚᱱ ᱢᱮᱱᱟᱜ ᱟᱠᱟᱫᱼᱟ᱾ ᱪᱮᱫᱟᱜ ᱵᱟᱭ ᱞᱟᱹᱭᱟ? ᱢᱤᱫᱴᱮᱱ ᱦᱚᱲ ᱟᱭᱟᱜ ᱮᱰᱨᱮᱥ ᱞᱟᱹᱭ ᱨᱮ ᱪᱮᱫ ᱚᱥᱩᱵᱤᱫᱷᱟ ᱢᱮᱱᱟᱜᱼᱟ? ᱟᱭᱟᱜ ᱩᱯᱨᱩᱢ ᱮᱢ ᱨᱮ ᱪᱮᱫ ᱚᱥᱩᱵᱤᱫᱷᱟ ᱢᱮᱱᱟᱜᱼᱟ? ᱪᱮᱫ ᱮᱴᱠᱮᱴᱚᱬᱮ ᱢᱮᱱᱟᱜᱼᱟ? ᱡᱩᱫᱤ ᱟᱡ ᱮ ᱞᱟᱹᱭ ᱠᱮᱭᱟ ᱪᱮᱫ ᱟᱡ ᱮᱰᱨᱮᱥ, ᱤᱧᱤᱧ ᱠᱩᱞᱤ ᱠᱮᱫᱮᱭᱟ ᱟᱢᱟᱜ ᱮᱰᱨᱮᱥ ᱪᱮᱫ ᱠᱟᱱᱟ, ᱟᱢᱟᱜ ᱴᱷᱟᱶ ᱴᱷᱤᱠᱟᱹ ᱵᱩᱴᱟᱹ ᱪᱮᱫ, ᱩᱱᱤ ᱞᱟᱹᱭ ᱞᱮᱠᱷᱟᱱ ᱪᱮᱫ ᱟᱨᱦᱚᱸ ᱫᱚᱦᱲᱟᱧ ᱠᱩᱞᱤ ᱠᱮᱭᱟ? ᱛᱟᱦᱚᱞᱮ ᱠᱷᱟᱱ ᱟᱹᱲᱤᱥ ᱵᱩᱡᱷᱟᱹᱣ ᱠᱚᱜᱼᱟ ᱡᱮ ᱨᱚᱵᱤᱱ ᱵᱟᱹᱵᱩ ᱞᱟᱹᱭ ᱟᱫᱮ ᱨᱮᱦᱚᱸ ᱟᱨᱦᱚᱸ ᱠᱩᱞᱤᱭᱮ ᱠᱟᱱᱟᱭ᱾ ᱟᱫᱚ ᱱᱚᱣᱟ ᱠᱚ ᱡᱤᱱᱤᱥ, ᱟᱫᱚ ᱤᱧ ᱦᱚᱸ ᱚᱱᱟᱛᱤᱧ ᱞᱟᱹᱭᱟᱢ ᱠᱟᱱᱟ, ᱚᱡᱤᱛ ᱦᱟᱸᱥᱫᱟ ᱜᱚᱢᱠᱮ ᱴᱷᱮᱱ ᱤᱧ ᱦᱚᱸ ᱪᱮᱞᱮᱧᱡᱽ ᱫᱚ ᱵᱟᱹᱧ ᱞᱟᱹᱭᱟ, ᱪᱮᱫᱟᱜ ᱥᱮ ᱱᱩᱠᱩ ᱪᱮᱞᱮᱧᱡᱽ ᱟᱸᱡᱚᱢ ᱞᱮᱠᱷᱟᱡ ᱜᱮ ᱠᱟᱹᱴᱤᱡ ᱦᱚᱲᱢᱚ ᱠᱟᱹᱴᱤᱡ ᱵᱷᱟᱭᱵᱨᱮᱥᱚᱱ ᱢᱳᱰ ᱨᱮ ᱦᱮᱡ ᱜᱚᱫᱚᱜ ᱛᱟᱠᱚᱣᱟ᱾ ᱛᱚ ᱵᱟᱴ ᱚᱱᱟ ᱫᱚ ᱵᱟᱝ ᱠᱟᱱᱟ᱾ ᱥᱤᱱᱤᱭᱟᱨ ᱜᱮ, ᱵᱚᱭᱚᱥᱠᱚ ᱜᱮ, ᱥᱚᱢᱢᱟᱱ ᱥᱟᱞᱟᱜ ᱤᱧ ᱢᱮᱱᱫᱟ ᱡᱮ ᱚᱡᱤᱛ ᱦᱟᱸᱥᱫᱟ ᱜᱚᱢᱠᱮ, ᱟᱢ ᱡᱮ ᱥᱟᱭᱮᱱᱥ ᱤᱫᱤ ᱠᱟᱛᱮ ᱥᱟᱹᱨᱤ ᱜᱮ ᱵᱟᱲᱟᱭ ᱥᱟᱱᱟᱭᱮᱫ ᱢᱮᱭᱟ ᱥᱮ ᱟᱞᱮ ᱡᱮᱱ ᱠᱚ ᱥᱟᱶᱛᱮ ᱢᱮᱥᱟ ᱠᱟᱛᱮ ᱠᱟᱹᱴᱤᱡ ᱟᱢ ᱟᱯᱜᱨᱮᱰ ᱥᱮ ᱟᱯᱰᱮᱴᱚᱜ ᱥᱟᱱᱟᱭᱮᱫ ᱢᱮᱭᱟ, ᱛᱚ ᱡᱟᱹᱨᱩᱲ ᱱᱮᱣᱛᱟ ᱛᱟᱦᱮᱱ ᱠᱟᱱᱟ, ᱦᱤᱡᱩᱜ ᱛᱟᱵᱚᱱ ᱢᱮ ᱫᱩᱨᱜᱟᱯᱩᱨ᱾ ᱴᱷᱤᱠ ᱜᱮᱭᱟ, ᱦᱩᱰᱤᱧ ᱵᱚᱭᱦᱟ ᱢᱮᱱ ᱠᱟᱛᱮ ᱥᱮ ᱜᱤᱫᱽᱨᱟᱹ ᱢᱚᱱᱮ ᱠᱟᱛᱮ ᱮᱠᱟᱞ ᱠᱚᱱᱴᱟᱠᱴ ᱱᱟᱢᱵᱟᱨ ᱠᱚ ᱢᱮᱱᱟᱜ ᱜᱮᱭᱟ, ᱧᱟᱯᱟᱢ ᱛᱟᱵᱚᱱ ᱢᱮ᱾ ᱨᱚᱯᱚᱲ ᱦᱩᱭᱩᱜᱼᱟ᱾ ᱪᱟᱦᱮᱢ ᱢᱚᱱᱮᱭᱮᱫ ᱠᱟᱱ ᱰᱤᱵᱮᱴ ᱟᱠᱟᱨ ᱛᱮ, ᱪᱟᱦᱮᱢ ᱢᱚᱱᱮᱭᱮᱫ ᱠᱟᱱ ᱨᱟᱢᱫᱟᱢ ᱯᱟᱨᱥᱚᱱᱟᱞᱤ, ᱵᱟᱱᱟᱨ ᱞᱮᱠᱟ ᱛᱮᱜᱮ ᱯᱚᱥᱤᱵᱚᱞᱟ ᱤᱧ ᱥᱟᱶᱛᱮ ᱨᱚᱯᱚᱲ ᱵᱟᱠᱷᱨᱟ᱾ ᱛᱚ ᱦᱮᱡ ᱫᱟᱲᱮᱭᱟᱜᱼᱟ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱟᱢᱟᱜ ᱡᱟᱦᱟᱸ ᱠᱩᱠᱞᱤ ᱠᱚ ᱠᱟᱱᱟ, ᱚᱱᱟ ᱨᱮᱱᱟᱜ ᱛᱮᱞᱟ ᱮᱢᱟᱢ ᱦᱩᱭᱩᱜᱼᱟ᱾ ᱟᱞᱮ ᱠᱚᱣᱟᱜ ᱡᱟᱦᱟᱸ ᱠᱩᱠᱞᱤ ᱠᱟᱱᱟ, ᱚᱱᱟ ᱨᱮᱱᱟᱜ ᱛᱮᱞᱟ ᱟᱢᱮᱢ ᱮᱢᱟ ᱞᱮᱭᱟ᱾ ᱟᱞᱮ ᱦᱚᱸ ᱵᱟᱲᱟᱭ ᱥᱟᱱᱟᱭᱮᱫ ᱞᱮᱭᱟ᱾ ᱱᱚᱣᱟ ᱜᱮ ᱦᱩᱭᱩᱜ ᱠᱟᱱᱟ, ᱦᱩᱭᱩᱜ ᱞᱟᱹᱠᱛᱤ ᱠᱟᱱᱟ ᱜᱟᱞᱢᱟᱨᱟᱣ ᱨᱮ᱾ ᱦᱮᱸ? ᱟᱨ ᱯᱨᱚᱢᱟᱱ ᱢᱟ ᱱᱚᱝᱠᱟᱱᱟᱜ ᱨᱚᱯᱚᱲ ᱞᱮᱠᱟᱛᱮ ᱯᱨᱚᱢᱟᱱ ᱢᱟ ᱟᱢ ᱮᱠᱥᱯᱞᱮᱱᱮᱥᱚᱱ ᱜᱤᱧ ᱮᱢ ᱫᱟᱲᱮᱭᱟᱢᱟ, ᱱᱚᱣᱟ ᱠᱷᱚᱱ ᱡᱟᱹᱥᱛᱤ ᱢᱟ ᱵᱟᱝ᱾ ᱦᱮᱸ ᱛᱚ, ᱚᱱᱟᱛᱮ ᱯᱨᱚᱢᱟᱱ ᱡᱩᱫᱤ ᱠᱷᱚᱡᱚᱜ ᱦᱩᱭᱩᱜ ᱠᱟᱱᱟ, ᱛᱟᱦᱚᱞᱮ ᱞᱟᱹᱭ ᱦᱤᱡᱩᱜ ᱞᱟᱹᱠᱛᱤ ᱠᱟᱱᱟ᱾ ᱛᱚ ᱴᱷᱤᱠᱟᱹᱱ ᱜᱮᱭᱟ, ᱤᱧ ᱢᱟ ᱥᱟᱯᱲᱟᱣ ᱢᱮᱱᱟᱹᱧ᱾ ᱛᱚ ᱱᱚᱣᱟ ᱠᱟᱱᱟ᱾ ᱟᱫᱚ ᱡᱟᱠ ᱜᱮ, ᱠᱳᱱᱳ ᱵᱟᱹᱵᱩ, ᱢᱟ, ᱞᱟᱹᱭ ᱛᱟᱞᱟᱝ ᱢᱮ᱾ ᱚᱱᱟᱜᱮ ᱠᱟᱹᱢᱤ ᱦᱩᱭᱩᱜ ᱠᱟᱱᱟ ᱜᱚᱢᱠᱮ᱾ ᱟᱫᱚ ᱟᱢ ᱦᱚᱸ ᱚᱱᱟᱨᱮᱧ ᱵᱩᱡᱽ ᱧᱟᱢ ᱠᱮᱜᱼᱟ, ᱚᱸᱰᱮ ᱠᱨᱚᱥ ᱠᱚᱥᱪᱮᱱ ᱵᱟᱢ ᱫᱟᱲᱮᱭᱟᱭ ᱠᱟᱱᱟ᱾ ᱟᱨ ᱥᱟᱹᱨᱤᱜᱮ ᱩᱱᱟᱹᱜ ᱵᱚᱭᱚᱥᱠᱚ ᱦᱚᱲ ᱟᱢ ᱠᱨᱚᱥ ᱠᱚᱥᱪᱮᱱ ᱮᱭᱟᱢ ᱦᱚᱸ ᱚᱠᱟ ᱞᱮᱠᱟᱨᱮ? ᱵᱟᱹᱲᱤᱡ ᱵᱩᱡᱷᱟᱹᱜ ᱜᱮᱭᱟ, ᱩᱱ ᱢᱟᱨᱟᱝ ᱦᱚᱲ ᱠᱨᱚᱥ ᱠᱚᱥᱪᱮᱱ ᱮᱭᱟᱢ᱾ ᱛᱚ ᱱᱚᱣᱟ ᱠᱟᱱᱟ ᱠᱟᱛᱷᱟ ᱫᱚ᱾ ᱩᱱ ᱢᱟᱨᱟᱝ ᱵᱚᱭᱚᱥᱠᱚ ᱦᱚᱲ ᱟᱢ ᱠᱨᱚᱥ ᱠᱚᱥᱪᱮᱱ ᱮᱭᱟᱢ ᱦᱚᱸ ᱚᱠᱟ ᱞᱮᱠᱟᱨᱮ? ᱠᱨᱚᱥ ᱠᱚᱥᱪᱮᱱ ᱢᱟᱱᱮ ᱜᱮ ᱦᱩᱭᱩᱜ ᱠᱟᱱᱟ ᱢᱤᱫᱴᱮᱱ ᱠᱩᱠᱞᱤ ᱨᱮ ᱵᱟᱹᱲᱤᱡ ᱵᱩᱡᱷᱟᱹᱜ᱾ ᱠᱚᱥᱪᱮᱱ ᱫᱚ ᱪᱮᱫ ᱞᱮᱠᱟᱱᱟᱜ ᱠᱚᱥᱪᱮᱱ? ᱦᱮᱞᱳ᱾ ᱦᱮᱸ, ᱦᱮᱞᱳ᱾ ᱢᱮᱱᱫᱟᱞᱤᱧ ᱪᱮᱫ ᱞᱮᱠᱟᱱᱟᱜ ᱠᱚᱥᱪᱮᱱ ᱠᱩᱠᱞᱤ ᱫᱚᱨᱠᱟᱨ ᱛᱟᱦᱮᱸ ᱠᱟᱱᱟ? ᱩᱱᱨᱮ? ᱦᱮᱸ᱾ ᱩᱱᱨᱮ ᱡᱟᱦᱟᱸ ᱮ ᱞᱟᱹᱭᱮᱫ ᱛᱟᱦᱮᱸᱫ ᱫᱚ ᱡᱮ ᱚᱱᱟ ᱯᱳᱭᱞᱳ ᱡᱟᱦᱟᱸ ᱯᱚᱭᱮᱱᱴ ᱛᱟᱦᱮᱸ ᱞᱮᱱ ᱡᱮ ᱯᱨᱚᱯᱷᱩᱞᱞᱚ ᱨᱟᱭ ᱵᱟᱝᱢᱟ ᱠᱟᱛᱷᱟᱭ ᱞᱟᱹᱭ ᱠᱟᱜᱼᱟ, ᱜᱟᱪᱷ ᱨᱮ ᱯᱨᱟᱱ ᱟᱪᱷᱮ᱾ ᱦᱮᱸ ᱥᱮ? ᱚᱱᱟ ᱢᱤᱫᱴᱮᱱ᱾ ᱫᱚᱥᱟᱨ ᱦᱩᱭᱩᱜ ᱠᱟᱱᱟ ᱨᱚᱵᱤᱱᱫᱨᱚ ᱡᱩᱫᱽᱫᱷᱚ ᱜᱤᱫᱽᱨᱟᱹ ᱠᱟᱱᱟᱭ, ᱛᱚ ᱜᱚᱢᱠᱮ ᱟᱢ ᱴᱷᱮᱱ ᱪᱮᱫ ᱯᱨᱚᱢᱟᱱ ᱢᱮᱱᱟᱜ ᱟᱠᱟᱫᱟ? ᱟᱹᱰᱤ ᱜᱟᱱ ᱢᱮᱱᱟᱜ ᱟᱠᱟᱫᱟ᱾ ᱯᱚᱭᱮᱱᱴ ᱡᱩᱫᱤᱧ ᱩᱰᱩᱠᱟ ᱥᱮ, ᱢᱚᱴᱟᱢᱩᱴᱤ ᱢᱟᱱᱮ ᱜᱟᱞᱢᱟᱨᱟᱣ ᱜᱮ 20-25ᱴᱤ ᱯᱚᱭᱮᱱᱴ ᱢᱮᱱᱟᱜ ᱟᱠᱟᱫᱟ᱾ এবারে প্রথম কথা, বৃহস্পতিবার মিটিং আছে, সেটাই তো এখনো গ্রুপে ইনফরমেশন দেয়নি। তুই প্রথমে একটু লিখেছিস। ᱨᱟᱥᱱᱟ, ᱨᱟᱥᱱᱟ ᱵᱟᱭ ᱞᱟᱹᱭ, ᱞᱟᱹᱭ ᱦᱳᱭ᱾ শুক্রবার ᱨᱟᱥᱱᱟ ᱫᱚ ᱪᱤᱞᱤ ᱠᱟᱱᱟᱭ? ᱥᱟᱭᱮᱱᱥ ᱠᱟᱱᱟᱭ, ᱥᱚᱢᱟᱡᱽ ᱠᱟᱱᱟᱭ, ᱟᱨᱴᱥ ᱠᱟᱱᱟᱭ, ᱚᱱᱟᱨᱮ ᱢᱤᱫᱴᱮᱱ ᱠᱩᱠᱞᱤ ᱢᱮᱱᱟᱜ ᱟᱠᱟᱫᱟ᱾ ᱚᱸᱰᱮ ᱜᱮ ᱟᱢᱟᱜ ᱠᱩᱠᱞᱤ ᱠᱟᱱᱟ, ᱨᱮᱥᱱᱟᱞ ᱪᱮᱫ ᱜᱚᱢᱠᱮ ᱡᱟᱦᱟᱱᱟᱜ ᱥᱟᱵᱡᱮᱠᱴ ᱞᱮᱠᱟ ᱵᱮᱱ ᱵᱩᱡᱷᱟᱹᱣᱮᱫᱼᱟ? ᱥᱮ ᱪᱮᱫ ᱞᱮᱠᱟ? ᱟᱵᱮᱱᱟᱜ ᱜᱟᱯᱟᱞᱢᱟᱨᱟᱣ ᱟᱯᱞᱳᱰ ᱦᱩᱭᱩᱜᱼᱟ ᱛᱟᱦᱚᱞᱮ, ᱥᱮ ᱪᱮᱫ? ᱦᱮᱸ, ᱤᱧ ᱥᱮᱫ ᱠᱷᱚᱱ ᱫᱚ ᱯᱟᱨᱢᱤᱥᱚᱱ ᱢᱮᱱᱟᱜ ᱟᱠᱟᱫᱼᱟ, ᱦᱮᱸ ᱥᱮ? ᱤᱧ ᱡᱮᱢᱚᱱ, ᱤᱧ ᱦᱚᱸ ᱮᱴᱟᱜ ᱦᱚᱲ ᱠᱩᱞᱤ ᱜᱟᱞᱢᱟᱨᱟᱣ ᱢᱟᱱᱮ ᱦᱩᱭᱩᱜ ᱠᱟᱱᱟ ᱥᱮ ᱪᱮᱫ? ᱟᱯᱞᱳᱰ ᱫᱟᱲᱮᱭᱟᱜ ᱟᱢ, ᱪᱮᱫᱟᱜ? ᱪᱮᱫ ᱜᱮ ᱜᱟᱞᱢᱟᱨᱟᱣ᱾ ᱤᱧ ᱫᱚ ᱱᱚᱣᱟ ᱵᱟᱹᱧ ᱢᱮᱛᱟᱢᱟ ᱡᱮ ᱤᱧ ᱞᱟᱦᱟ ᱮᱰᱤᱴ ᱠᱟᱛᱮ ᱟᱸᱡᱚᱢᱟᱹᱧ ᱢᱮ, ᱛᱟᱨᱯᱚᱨᱮᱢ ᱟᱯᱞᱳᱰᱟ᱾ ᱪᱮᱫᱟᱜ ᱥᱮ ᱤᱧ ᱥᱟᱶ ᱤᱧ ᱨᱚᱲᱟ ᱡᱚᱠᱷᱚᱱ ᱜᱮ, ᱛᱚᱠᱷᱚᱱ ᱵᱩᱡᱽ ᱠᱟᱛᱮ ᱜᱤᱧ ᱨᱚᱲᱟ, ᱴᱷᱤᱠ ᱜᱮᱭᱟ? ᱱᱚᱝᱠᱟ ᱫᱚ ᱵᱟᱝ ᱠᱟᱱᱟ᱾ ᱟᱨ ᱚᱸᱰᱮ ᱢᱤᱫᱴᱮᱱ ᱵᱟᱹᱲᱤᱡ ᱵᱩᱡᱷᱟᱹᱣ ᱮᱱᱟ, ᱵᱟᱨ ᱵᱟᱨ ᱟᱢᱟᱜ ᱚᱱᱟ ᱠᱚᱞ ᱨᱮᱠᱚᱨᱰ ᱨᱮ ᱥᱟᱞᱟ ᱥᱟᱞᱟᱭ ᱞᱟᱹᱭ ᱠᱟᱜᱼᱟ, ᱵᱟᱝ, ᱚᱱᱟ ᱠᱚ ᱣᱟᱨᱰ ᱠᱚ ᱠᱟᱹᱴᱤᱡ ᱮᱢ ᱚᱪᱚᱜ ᱠᱟᱛᱟ ᱵᱚᱱᱟ᱾ ᱩᱱ ᱢᱟᱨᱟᱝ ᱦᱚᱲ ᱠᱟᱱᱟᱭ, ᱥᱟᱞᱟ ᱥᱟᱞᱟᱭ ᱢᱮᱛᱟᱢ ᱠᱟᱱᱟ, ᱵᱟᱹᱲᱤᱡ ᱵᱩᱡᱷᱟᱹᱜ ᱠᱟᱱᱟ ᱟᱸᱡᱚᱢ ᱨᱮ, ᱦᱮᱸ ᱥᱮ? ᱛᱚ ᱮᱰᱤᱴ ᱦᱩᱭ ᱞᱮᱱᱟ, ᱟᱫᱚ ᱛᱟᱦᱚᱞᱮ ᱟᱨᱚ ᱮᱴᱟᱜᱟᱜ ᱟᱯᱞᱳᱰ ᱠᱟᱱᱟ, ᱵᱩᱡᱽ ᱠᱮᱫᱟ ᱵᱮᱱ ᱜᱚᱢᱠᱮ? ᱦᱳᱭ, ᱦᱳᱭ, ᱦᱳᱭ᱾ ᱮᱰᱤᱴ ᱫᱚ ᱦᱩᱭ ᱵᱟᱨ ᱵᱟᱨ ᱞᱮᱱᱟ, ᱟᱢ ᱥᱟᱞᱟᱭ ᱢᱮᱛᱟᱢ ᱠᱟᱱᱟ ᱵᱟᱝ, ᱢᱟᱱᱮ ᱩᱱ ᱢᱟᱨᱟᱝ ᱢᱤᱫᱴᱮᱱ ᱦᱚᱲ ᱟᱢ ᱥᱟᱞᱟᱭ ᱢᱮᱛᱟᱢ ᱠᱟᱱᱟ, ᱟᱹᱰᱤ ᱵᱟᱹᱲᱤᱡ ᱤᱧ ᱵᱩᱡᱷᱟᱹᱣ ᱠᱮᱫᱟ, ᱟᱹᱰᱤ ᱵᱟᱹᱲᱤᱡ ᱤᱧ ᱵᱩᱡᱷᱟᱹᱣ ᱠᱮᱫᱟ᱾ ᱵᱷᱟᱥᱟ ᱠᱚᱦᱚᱸ ᱠᱟᱹᱴᱤᱡ ᱥᱚᱝᱡᱚᱛᱚ ᱧᱚᱜ ᱨᱚᱲ ᱞᱟᱹᱠᱛᱤ ᱠᱟᱱ ᱛᱟᱠᱚᱣᱟ, ᱡᱮᱦᱮᱛᱩ ᱟᱠᱚ ᱫᱚ ᱢᱟᱨᱟᱝ ᱦᱚᱲ ᱠᱟᱱᱟ ᱠᱚ, ᱦᱮᱸ ᱥᱮ? ᱵᱟᱝᱠᱷᱟᱱ ᱟᱵᱚ ᱵᱚ ᱥᱮᱬᱟᱭᱟ, ᱟᱵᱚ ᱦᱚᱸ ᱚᱱᱠᱟ ᱵᱚ ᱢᱮᱛᱟ ᱠᱚ ᱠᱷᱟᱱ ᱟᱠᱚ ᱵᱮᱥ ᱠᱚ ᱵᱩᱡᱷᱟᱹᱣ ᱠᱮᱫ, ᱵᱟᱝ ᱥᱮ? ᱟᱨ ᱱᱚᱣᱟ ᱠᱚᱞ ᱨᱮᱠᱚᱨᱰ ᱫᱚ ᱠᱷᱟᱹᱞᱤ ᱟᱵᱚ ᱥᱩᱢᱩᱝ ᱫᱚ ᱵᱟᱝ ᱟᱯᱞᱳᱰ᱾ ᱟᱫᱚ ᱱᱚᱝᱠᱟ ᱤᱭᱟᱹ ᱜᱟᱞᱢᱟᱨᱟᱣ ᱦᱩᱭ ᱞᱮᱱ ᱛᱟᱦᱮᱸᱫ, ᱟᱫᱚ ᱟᱹᱞᱤᱧ ᱜᱮᱞᱤᱧ ᱠᱩᱞᱤ ᱠᱮᱫᱮᱭᱟ, ᱢᱮᱛᱟᱭ ᱠᱟᱱᱟᱞᱤᱧ ᱟᱯᱞᱳᱰ ᱜᱟᱱᱚᱜᱼᱟ ᱥᱮ ᱵᱟᱝ ᱜᱟᱱᱚᱜᱼᱟ? ᱛᱟᱦᱚᱞᱮ ᱟᱸᱡᱚᱢ ᱞᱮᱜᱤᱧ ᱞᱟᱦᱟ, ᱡᱩᱫᱤ ᱟᱯᱞᱳᱰ ᱜᱟᱱᱚᱜ ᱠᱷᱟᱱ ᱫᱚ ᱟᱯᱞᱳᱰ ᱢᱮ᱾ ᱟᱫᱚ ᱚᱱᱠᱟ ᱫᱚ ᱵᱟᱝ ᱦᱮᱡ ᱥᱟᱱᱟ ᱠᱟᱱᱟ ᱢᱤᱫᱴᱮᱱ ᱫᱚ ᱤᱭᱟᱹ ᱨᱮᱫᱚ᱾ ᱥᱳᱥᱟᱞ ᱢᱤᱰᱤᱭᱟ ᱨᱮᱫᱚ ᱢᱤᱫᱴᱮᱱ᱾ ᱟᱫᱚ ᱞᱟᱹᱭᱮᱫ ᱛᱟᱦᱮᱸᱫ ᱡᱮ ᱟᱢᱜᱮ ᱠᱩᱠᱞᱤᱭᱮᱢ᱾ ᱦᱮᱸ, ᱠᱩᱞᱤᱧ ᱢᱮ ᱥᱮ᱾ ᱤᱧ ᱢᱟ ᱚᱠᱟᱨᱤᱧ ᱢᱮᱱ ᱠᱟᱜ ᱢᱮ, ᱢᱤᱫ ᱫᱤᱱ ᱦᱚᱸ, ᱟᱪᱪᱷᱟ, ᱡᱟᱦᱟᱸ ᱛᱤᱱᱟᱹᱜ ᱟᱞᱟᱝ ᱞᱟᱝ ᱜᱟᱞᱢᱟᱨᱟᱣ ᱠᱟᱜᱼᱟ, ᱟᱢ ᱥᱟᱶ ᱠᱤ ᱥᱠᱨᱤᱯᱴ ᱛᱟᱦᱮᱸ ᱠᱟᱱᱟ? ᱵᱟᱝ ᱛᱚ᱾ ᱤᱧ ᱛᱤᱥ ᱤᱧ ᱢᱟᱱᱟᱣ ᱠᱟᱜᱼᱟ ᱡᱮ ᱤᱧ ᱟᱫᱚ ᱤᱧ ᱞᱮᱠᱟ ᱠᱩᱠᱞᱤ ᱠᱩᱞᱤᱧ ᱢᱮ, ᱥᱮ ᱤᱧ ᱚᱞ ᱠᱟᱛᱮ ᱤᱧ ᱮᱢ ᱠᱟᱜ ᱢᱮᱭᱟ ᱡᱟᱦᱟᱸ ᱛᱤᱥ ᱱᱚᱣᱟ ᱱᱚᱣᱟ ᱠᱚ ᱠᱩᱞᱤᱧ ᱢᱮ, ᱢᱮᱱ ᱠᱟᱜ ᱤᱧ? ᱢᱤᱫ ᱫᱤᱱ? ᱡᱮ ᱡᱟᱦᱟᱸ ᱞᱮᱠᱟ ᱫᱚ, ᱡᱚᱠᱷᱚᱱ ᱜᱮ ᱡᱟᱦᱟᱸ ᱞᱮᱠᱟ ᱡᱟᱦᱟᱱᱟᱜ ᱜᱮ ᱠᱩᱠᱞᱤ ᱦᱤᱡᱩᱜ ᱜᱮᱭᱟ, ᱛᱮᱞᱟᱧ ᱮᱢ ᱠᱟᱜᱼᱟ᱾ ᱛᱮᱞᱟ ᱠᱷᱚᱱ ᱵᱟᱹᱧ ᱫᱚᱦᱚ ᱠᱟᱜᱼᱟ᱾ ᱚᱱᱠᱟ ᱦᱩᱭ ᱠᱟᱱᱟ ᱠᱤ ᱠᱳᱱᱳ ᱵᱟᱵᱩ ᱛᱤᱥ ᱡᱮ ᱤᱧ ᱯᱟᱦᱴᱟ ᱥᱮᱫ ᱠᱷᱚᱱ ᱠᱩᱠᱞᱤ ᱚᱞ ᱠᱟᱛᱮ ᱤᱧ ᱮᱢ ᱠᱟᱜ ᱢᱮᱭᱟ? ᱥᱠᱨᱤᱯᱴᱮᱰ ᱠᱤ ᱦᱩᱭ ᱟᱠᱟᱱᱟ ᱛᱤᱥ ᱦᱚᱸ? ᱡᱟᱦᱟᱸ ᱛᱤᱱᱟᱹᱜ ᱜᱮ ᱛᱤᱱ ᱥᱮᱫ ᱜᱟᱞᱢᱟᱨᱟᱣ ᱢᱮᱱᱟᱜᱼᱟ ᱥᱳᱥᱟᱞ ᱢᱤᱰᱤᱭᱟ, ᱢᱤᱫᱴᱮᱱ ᱥᱠᱨᱤᱯᱴᱮᱰ ᱵᱟᱝ ᱠᱟᱱᱟ᱾ ᱪᱟᱦᱮ ᱥᱟᱶᱛᱟ ᱮᱵᱷᱮᱱ ᱞᱟᱹᱭ ᱢᱮ, ᱪᱟᱦᱮ ᱥᱮᱸᱜᱮᱞ ᱞᱟᱹᱭ ᱢᱮ, ᱡᱚᱛᱚ ᱦᱚᱲ ᱠᱚ ᱵᱟᱲᱟᱭᱟ᱾ ᱡᱟᱦᱟᱸᱭ ᱜᱮ ᱢᱮᱛᱟᱢ ᱛᱮ ᱪᱮᱱᱮᱞ ᱠᱚᱱᱴᱮᱱᱴ ᱠᱨᱤᱭᱮᱴᱟᱨ, ᱪᱮᱱᱮᱞ ᱪᱟᱹᱞᱩ ᱠᱚ ᱡᱟᱦᱟᱸ ᱛᱤᱱᱟᱹᱜ ᱜᱮ ᱢᱮᱱᱟᱜ ᱠᱚ, ᱵᱟᱲᱟᱭᱟᱠᱚ ᱡᱮ ᱨᱚᱵᱤᱱ ᱦᱮᱢᱵᱨᱚᱢ ᱵᱤᱱᱟᱹ ᱥᱠᱨᱤᱯᱴ ᱛᱮ ᱪᱮᱫ ᱦᱚᱸ ᱥᱠᱨᱤᱯᱴ ᱵᱟᱭ ᱛᱟᱦᱮᱱᱟ᱾ ᱥᱠᱨᱤᱯᱴ ᱛᱟᱦᱮᱸ ᱞᱮᱱᱠᱷᱟᱱ ᱟᱨᱦᱚᱸ ᱛᱤᱱᱟᱹᱜ ᱛᱟᱜᱽᱲᱟ ᱦᱩᱭᱩᱜᱼᱟ, ᱟᱢᱮᱢ ᱵᱩᱡᱷᱟᱹᱣ ᱧᱟᱢ ᱮᱫᱟ? ᱡᱩᱫᱤ ᱥᱠᱨᱤᱯᱴ ᱛᱟᱦᱮᱸ ᱠᱚᱜᱼᱟ ᱪᱮ, ᱛᱟᱦᱚᱞᱮ ᱨᱚᱵᱤᱱ ᱦᱮᱢᱵᱨᱚᱢ ᱢᱟ ᱛᱮᱦᱮᱧ ᱢᱟ ᱵᱟᱯ ᱨᱮ ᱵᱟᱭ ᱵᱷᱟᱭᱨᱟᱞ ᱩᱛᱟᱹᱨ ᱠᱚᱜᱼᱟ᱾ ᱟᱫᱚ ᱟᱹᱞᱤᱧ ᱫᱚᱞᱤᱧ ᱢᱚᱱᱮᱭᱮᱫᱟ, ᱡᱚᱠᱷᱚᱱ ᱡᱚᱛᱚ ᱠᱚ ᱨᱚᱯᱚᱲ ᱠᱟᱱᱟ ᱠᱚ, ᱡᱟᱦᱟᱸᱭ ᱠᱚ ᱥᱨᱤᱛᱤ ᱢᱤᱫᱴᱮᱱ ᱛᱟᱦᱮᱱ ᱛᱟᱠᱚ, ᱤᱧᱟᱹᱜ ᱤᱭᱟᱹ᱾ ᱵᱟᱝ, ᱵᱟᱝ, ᱵᱟᱵᱟ, ᱱᱚᱣᱟ ᱠᱟᱹᱢᱤ ᱦᱚᱨᱟ ᱟᱹᱰᱤ ᱱᱟᱯᱟᱭ, ᱤᱧ ᱥᱟᱨᱦᱟᱣ᱾ ᱟᱫᱚ ᱟᱠᱚ ᱡᱩᱫᱤ ᱯᱟᱨᱢᱤᱥᱚᱱ ᱠᱚ ᱮᱢᱟ, ᱮᱸᱰᱮᱠᱷᱟᱱ ᱫᱚ ᱟᱹᱞᱤᱧ ᱫᱚ ᱡᱳᱨ ᱡᱚᱵᱚᱥᱛᱤ ᱫᱚ ᱵᱟᱹᱞᱤᱧ ᱤᱭᱟᱹ ᱠᱚᱣᱟ᱾ ᱵᱟᱵᱟ, ᱤᱧ ᱯᱟᱦᱴᱟ ᱥᱮᱫ ᱠᱷᱚᱱ ᱫᱚ ᱯᱩᱨᱟᱹ ᱯᱟᱨᱢᱤᱥᱚᱱ ᱢᱮᱱᱟᱜ ᱟᱠᱟᱫ, ᱤᱧ ᱛᱤᱥ ᱦᱚᱸ ᱵᱟᱹᱧ ᱢᱟᱱᱟ ᱟᱠᱟᱫ ᱢᱮᱭᱟ᱾ ᱤᱧ ᱢᱮᱱ ᱠᱟᱜ ᱢᱮ ᱢᱤᱫᱴᱮᱱ ᱜᱮ, ᱟᱢ ᱡᱟᱦᱟᱸᱢ ᱵᱩᱡᱷᱟᱹᱣ ᱫᱟ ᱮᱢᱚᱜ ᱞᱟᱹᱠᱛᱤ ᱠᱟᱱᱟ, ᱮᱢᱚᱜ᱾ ᱡᱟᱦᱟᱸᱢ ᱢᱚᱱᱮᱭᱮᱫᱟ ᱡᱮ ᱱᱚᱣᱟ ᱢᱤᱫᱴᱮᱱ ᱥᱨᱤᱛᱤ ᱞᱮᱠᱟ ᱦᱳᱠ, ᱪᱟᱦᱮ ᱢᱤᱫᱴᱮᱱ ᱫᱤᱥᱚᱢ ᱨᱮᱱ ᱦᱚᱲ ᱴᱷᱮᱱ ᱢᱤᱫᱴᱮᱱ ᱵᱮᱣᱨᱟ ᱞᱮᱠᱟᱛᱮ ᱦᱳᱠ, ᱥᱮᱴᱮᱨᱚᱜ ᱞᱟᱹᱠᱛᱤ ᱠᱟᱱᱟ, ᱛᱚ ᱟᱢ ᱮᱢ ᱛᱟᱞᱟᱝ ᱢᱮ᱾ ᱦᱮᱸ, ᱵᱤᱱᱟᱹ ᱠᱟᱴ ᱪᱷᱟᱴ ᱛᱮ, ᱵᱤᱱᱟᱹ ᱮᱰᱤᱴ ᱛᱮ ᱟᱢ ᱮᱢᱟᱜ ᱛᱟᱞᱟᱝ ᱢᱮ᱾ ᱱᱚᱣᱟ ᱜᱮ ᱮᱢᱟᱜ ᱛᱟᱞᱟᱝ ᱢᱮ᱾ ᱪᱮᱫ ᱦᱚᱸ ᱮᱴᱠᱮᱴᱚᱬᱮ ᱵᱟᱹᱱᱩᱜᱼᱟ᱾ ᱤᱧ ᱯᱟᱦᱴᱟ ᱥᱮᱫ ᱠᱷᱚᱱ ᱪᱮᱫ ᱦᱚᱸ ᱠᱚᱢᱯᱞᱮᱱ ᱵᱟᱭ ᱛᱟᱦᱮᱱᱟ᱾ ᱚᱱᱟ ᱚᱱᱛᱚᱛᱚ ᱱᱚᱣᱟ ᱡᱤᱱᱤᱥ ᱤᱫᱤ ᱠᱟᱛᱮ ᱛᱤᱥ ᱦᱚᱸ ᱤᱧ ᱦᱚᱸ ᱚᱠᱚᱭ ᱥᱟᱶᱛᱮ ᱪᱮᱫ ᱦᱚᱸ ᱠᱚᱢᱯᱞᱮᱱ ᱵᱟᱹᱱᱩᱜᱼᱟ, ᱚᱠᱟᱴᱟᱜ ᱤᱫᱤ ᱠᱟᱛᱮ ᱦᱚᱸ ᱠᱚᱢᱯᱞᱮᱱ ᱵᱟᱹᱧ ᱠᱚᱨᱟᱣ ᱟᱠᱟᱫᱟ᱾ ᱪᱮᱫᱟᱜ ᱤᱧ ᱠᱚᱢᱯᱞᱮᱱᱟ? ᱟᱨᱮ ᱵᱷᱟᱭ, ᱯᱷᱳᱱ ᱠᱟᱜ ᱢᱤᱫ ᱦᱚᱲ, ᱨᱚᱯᱚᱲ ᱠᱟᱹᱱᱟᱹᱧ, ᱠᱚᱞ ᱨᱮᱠᱚᱨᱰᱚᱜ ᱠᱟᱱᱟ, ᱢᱤᱫᱴᱮᱱ ᱥᱟᱛᱟᱢ ᱪᱮᱛᱟᱱ ᱨᱮ ᱰᱤᱥᱠᱟᱥ ᱦᱩᱭᱩᱜ ᱠᱟᱱᱟ, ᱤᱧ ᱚᱱᱠᱟᱱᱟᱜ ᱜᱮ ᱪᱮᱫᱟᱜ ᱤᱧ ᱨᱚᱲᱟ ᱡᱟᱦᱟᱸ ᱫᱚ ᱤᱧ ᱫᱚ ᱩᱱᱤ ᱞᱟᱹᱞᱟᱹᱭ ᱞᱟᱜᱟᱣ ᱤᱧᱟ ᱡᱮ, "ᱵᱟᱹᱵᱩ, ᱟᱢ ᱚᱱᱟ ᱚᱪᱚᱜ ᱢᱮ, ᱚᱱᱟ ᱮᱰᱤᱴᱤᱝ ᱢᱮ, ᱚᱱᱟ ᱚᱪᱚᱜ ᱠᱟᱛᱮ ᱜᱤᱰᱤ ᱠᱟᱜ ᱢᱮ"? ᱚᱱᱠᱟᱱᱟᱜ ᱨᱚᱲ ᱜᱮ ᱪᱮᱫᱟᱜ ᱤᱧ ᱨᱚᱲᱟ? ᱠᱟᱛᱷᱟ ᱫᱚ ᱱᱚᱣᱟ ᱠᱟᱱᱟ᱾ ᱟᱫᱚ ᱡᱟᱠ ᱜᱮ, ᱴᱷᱤᱠ ᱜᱮᱭᱟ᱾ ᱦᱩᱰᱤᱧ ᱞᱮᱠᱟᱛᱮ ᱱᱚᱣᱟ ᱜᱮ ᱤᱧᱟᱹᱜ ᱠᱟᱹᱴᱤᱡ ᱚᱱᱟ ᱵᱷᱤᱰᱤᱭᱳ ᱪᱮᱛᱟᱱ ᱨᱮ ᱞᱟᱹᱭ ᱨᱮᱱᱟᱜ ᱛᱟᱦᱮᱸ ᱞᱮᱱᱟ, ᱦᱩᱰᱤᱧ ᱦᱩᱰᱤᱧ ᱞᱮᱠᱟᱛᱮ, ᱴᱷᱤᱠ ᱟᱪᱷᱮ᱾ ᱟᱨ ᱠᱤᱪᱷᱩ ᱡᱤᱱᱤᱥ ᱥᱟᱹᱨᱤᱜᱮ ᱮᱠᱟᱞ ᱮᱠᱥᱯᱞᱮᱱᱮᱥᱚᱱ ᱠᱟᱛᱮ ᱞᱟᱹᱭ ᱞᱟᱹᱠᱛᱤ ᱠᱟᱱᱟ, ᱚᱱᱟ ᱞᱟᱹᱜᱤᱫ ᱦᱤᱡᱩᱜ ᱠᱟᱱᱟ, ᱵᱷᱤᱰᱤᱭᱳ ᱦᱤᱡᱩᱜ ᱠᱟᱱᱟ ᱟᱹᱰᱤ ᱞᱚᱜᱚᱱ ᱜᱮ᱾ ᱥᱚᱢᱚᱭ ᱚᱠᱛᱚ ᱠᱚ ᱵᱟᱭ ᱦᱩᱭ ᱫᱟᱲᱮᱭᱟᱜ ᱠᱟᱱ ᱠᱷᱟᱹᱛᱤᱨ ᱛᱮ ᱵᱟᱝ ᱥᱚᱢᱵᱷᱚᱵ ᱵᱟᱝ ᱦᱩᱭ ᱟᱠᱟᱱᱟ, ᱛᱚ ᱦᱤᱡᱩᱜᱼᱟ ᱞᱚᱜᱚᱱ᱾ ᱪᱮᱫᱟᱜ ᱥᱮ ᱱᱚᱣᱟ ᱠᱚ ᱡᱮᱢᱚᱱ ᱟᱞᱮ ᱵᱟᱞᱮ ᱥᱚᱢᱚᱨᱛᱷᱚᱱ ᱜᱮᱭᱟ, ᱦᱮᱸ ᱥᱮ, ᱵᱟᱞᱮ ᱥᱟᱨᱦᱟᱣ ᱜᱮᱭᱟ, ᱚᱱᱟ ᱠᱚ ᱦᱤᱨᱠᱟᱹ ᱦᱚᱸ ᱵᱟᱞᱮ ᱦᱤᱨᱠᱟᱹᱣᱟᱜ ᱜᱮᱭᱟ᱾ ᱢᱮᱱᱠᱷᱟᱱ ᱡᱟᱦᱟᱸ ᱡᱤᱱᱤᱥ ᱵᱟᱹᱲᱤᱡ ᱨᱚᱲ ᱟᱠᱟᱱᱟ, ᱛᱚ ᱚᱱᱟ ᱫᱚ ᱡᱟᱹᱨᱩᱲ ᱟᱞᱮ ᱞᱮ ᱚᱱᱟ ᱨᱮᱱᱟᱜ ᱛᱮᱞᱟ, ᱚᱱᱟ ᱨᱮᱱᱟᱜ ᱡᱟᱸᱜᱮ ᱫᱟᱨᱟᱢ ᱟᱞᱮ ᱞᱮ ᱠᱟᱹᱢᱤᱭᱟ᱾ ᱟᱨ ᱛᱟᱦᱮᱸᱭᱮᱱᱟ ᱟᱥᱛᱷᱟ ᱨᱮᱱᱟᱜ ᱠᱟᱛᱷᱟ, ᱦᱮᱸ, ᱡᱩᱫᱤ ᱟᱸᱫᱷᱟ ᱯᱟᱹᱛᱭᱟᱹᱣ ᱥᱟᱦᱟ ᱥᱮ ᱡᱟᱦᱟᱸ ᱚᱡᱩᱠᱛᱤᱠ ᱠᱟᱛᱷᱟ ᱠᱚ ᱨᱚᱲ ᱦᱩᱭᱩᱜ ᱠᱟᱱᱟ, ᱱᱚᱣᱟ ᱨᱚᱲ ᱞᱟᱹᱜᱤᱫ ᱛᱮ ᱡᱩᱫᱤ ᱥᱟᱹᱨᱤᱜᱮ ᱡᱩᱫᱤ ᱟᱥᱛᱷᱟ ᱨᱮ ᱪᱳᱴ ᱞᱟᱜᱟᱜ ᱠᱟᱱᱟ, ᱛᱚ ᱪᱳᱴ ᱠᱟᱱᱟ᱾ ᱛᱟᱦᱚᱞᱮ ᱵᱩᱡᱷᱟᱹᱣ ᱦᱩᱭᱩᱜᱼᱟ ᱡᱮ ᱮᱱᱠᱷᱟᱱ ᱟᱸᱫᱷᱟ ᱯᱟᱹᱛᱭᱟᱹᱣ ᱜᱮ ᱪᱮᱫ ᱟᱥᱛᱷᱟ ᱠᱟᱱᱟ? ᱮᱱᱠᱷᱟᱱ ᱪᱮᱫ ᱟᱸᱫᱷᱟ ᱯᱟᱹᱛᱭᱟᱹᱣ ᱜᱮ ᱟᱥᱛᱷᱟ ᱨᱮᱱᱟᱜ ᱨᱮᱦᱮᱫ ᱠᱟᱱᱟ? ᱚᱡᱩᱠᱛᱤᱠ ᱜᱮ ᱪᱮᱫ ᱮᱱᱠᱷᱟᱱ ᱟᱥᱛᱷᱟ ᱠᱟᱱᱟ? ᱡᱩᱠᱛᱤ ᱨᱮᱱᱟᱜ ᱠᱟᱛᱷᱟ ᱡᱩᱫᱤ ᱞᱟᱹᱭ ᱦᱩᱭᱩᱜ ᱠᱟᱱᱟ, ᱟᱸᱫᱷᱟ ᱯᱟᱹᱛᱭᱟᱹᱣ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱵᱚᱛᱚᱨ ᱪᱟᱵᱟ ᱨᱮᱱᱟᱜ ᱠᱟᱛᱷᱟ ᱦᱩᱭᱩᱜ ᱠᱟᱱᱟ, ᱟᱨ ᱱᱚᱣᱟ ᱠᱚ ᱠᱟᱹᱢᱤ ᱠᱷᱟᱹᱛᱤᱨ ᱡᱩᱫᱤ ᱟᱥᱛᱷᱟ ᱨᱮ ᱪᱳᱴ ᱯᱚᱦᱚᱸᱪᱟᱜ ᱠᱟᱱᱟ, ᱮᱱᱠᱷᱟᱱ ᱱᱚᱣᱟ ᱜᱮ ᱵᱩᱡᱩᱜᱚᱜᱼᱟ ᱡᱮ ᱟᱥᱛᱷᱟ ᱫᱚ ᱵᱚᱛᱚᱨ ᱠᱟᱱᱟ, ᱚᱱᱟ ᱠᱷᱟᱹᱛᱤᱨ ᱪᱳᱴ ᱯᱚᱦᱚᱸᱪᱟᱜ ᱠᱟᱱᱟ᱾ ᱪᱮᱫᱟᱜ ᱥᱮ ᱤᱧ ᱢᱟ ᱵᱚᱛᱚᱨ ᱪᱟᱵᱟ ᱥᱟᱱᱟᱧ ᱠᱟᱱᱟ, ᱡᱮ ᱢᱟᱹᱱᱢᱤᱭᱟᱜ ᱢᱚᱱᱮ ᱠᱷᱚᱱ ᱵᱚᱛᱚᱨ ᱪᱟᱵᱟᱜ ᱢᱟ, ᱟᱸᱫᱷᱟ ᱯᱟᱹᱛᱭᱟᱹᱣ ᱨᱮᱱᱟᱜ ᱵᱚᱛᱚᱨ ᱪᱟᱵᱟᱜ ᱢᱟ᱾ ᱵᱚᱛᱚᱨ ᱛᱮ ᱦᱩᱰᱩᱜ ᱦᱩᱰᱩᱜ ᱡᱤᱣᱤ ᱡᱮᱱᱚ ᱵᱟᱠᱚ ᱠᱷᱟᱸᱰᱟᱣ ᱢᱟ᱾ ᱵᱚᱛᱚᱨ ᱠᱷᱚᱱ ᱠᱚ ᱩᱰᱩᱠ ᱦᱤᱡᱩᱜ ᱢᱟ ᱦᱚᱲ᱾ ᱵᱚᱛᱚᱨ ᱠᱷᱚᱱ ᱩᱰᱩᱠ ᱦᱮᱡ ᱫᱟᱲᱮ ᱞᱮᱱᱠᱷᱟᱱ ᱯᱷᱩᱨᱜᱟᱹᱞ ᱞᱮᱠᱟᱛᱮ ᱩᱭᱦᱟᱹᱨ ᱫᱟᱲᱮᱭᱟᱜᱼᱟ, ᱯᱷᱩᱨᱜᱟᱹᱞ ᱞᱮᱠᱟᱛᱮ ᱩᱭᱦᱟᱹᱨ ᱫᱟᱲᱮᱭᱟᱜᱼᱟ᱾ ᱟᱨ ᱯᱷᱩᱨᱜᱟᱹᱞ ᱞᱮᱠᱟᱛᱮ ᱩᱭᱦᱟᱹᱨ ᱫᱟᱲᱮᱭᱟᱜ ᱠᱷᱟᱱ ᱟᱭᱟᱜ ᱡᱤᱭᱚᱱ ᱦᱚᱸ ᱯᱷᱩᱨᱜᱟᱹᱞ ᱫᱟᱲᱮᱭᱟᱜᱼᱟᱭ᱾ ᱩᱭᱦᱟᱹᱨ, ᱟᱭᱟᱜ ᱡᱤᱭᱚᱱ ᱰᱟᱦᱟᱨ ᱨᱮ ᱯᱷᱩᱨᱜᱟᱹᱞ ᱩᱭᱦᱟᱹᱨ ᱥᱟᱶᱛᱮ ᱛᱟᱲᱟᱢ ᱫᱟᱲᱮᱭᱟᱜᱼᱟ᱾ ᱟᱨ ᱩᱱᱤ ᱦᱚᱲ ᱡᱩᱫᱤ ᱵᱚᱛᱚᱨᱮᱢ ᱠᱷᱳᱲᱮᱭᱟ, ᱵᱚᱛᱚᱨ ᱨᱮᱜᱮᱢ ᱫᱚᱦᱚ ᱠᱟᱭᱟ, ᱟᱸᱫᱷᱟ ᱨᱮᱜᱮᱢ ᱫᱚᱦᱚ ᱠᱟᱭᱟ, ᱟᱸᱫᱷᱟ ᱯᱟᱹᱛᱭᱟᱹᱣ ᱨᱮᱢ ᱫᱚᱦᱚ ᱠᱟᱭᱟ, ᱩᱱᱤ ᱦᱚᱲ ᱡᱤᱭᱚᱱ ᱠᱷᱟᱸᱰᱟᱣ ᱚᱠᱟ ᱞᱮᱠᱟᱨᱮ? ᱵᱚᱛᱚᱨ ᱛᱮᱜᱮ᱾ ᱟᱨ ᱵᱚᱛᱚᱨ ᱛᱮ ᱵᱟᱲᱟᱭᱟᱢ ᱪᱮᱫ ᱠᱚ ᱦᱩᱭᱩᱜ ᱜᱮᱭᱟ? ᱵᱚᱛᱚᱨ ᱛᱮᱜᱮ ᱟᱵᱚ ᱵᱚ ᱴᱷᱟᱠ-ᱦᱚᱪᱚᱜ ᱜᱮᱭᱟ, ᱵᱚᱛᱚᱨ ᱛᱮᱜᱮ ᱟᱵᱚ ᱵᱚ ᱟᱸᱫᱷᱟᱜ ᱜᱮᱭᱟ, ᱵᱚᱛᱚᱨ ᱠᱷᱟᱹᱛᱤᱨ ᱛᱮᱜᱮ ᱦᱤᱸᱥᱟᱹ ᱥᱩᱭᱟᱹ ᱥᱤᱨᱡᱟᱹᱜᱼᱟ, ᱵᱚᱛᱚᱨ ᱠᱷᱟᱹᱛᱤᱨ ᱛᱮᱜᱮ ᱵᱩᱜᱤ ᱵᱟᱹᱲᱤᱡ ᱵᱟᱵᱚ ᱛᱩᱞᱟᱹ ᱡᱚᱠᱷᱟ ᱫᱟᱲᱮᱭᱟᱜᱼᱟ᱾ ᱵᱚᱛᱚᱨ ᱠᱷᱟᱹᱛᱤᱨ ᱛᱮᱜᱮ ᱟᱵᱚᱣᱟᱜ ᱵᱷᱩᱞ ᱵᱷᱟᱞ ᱰᱤᱥᱤᱥᱚᱱ ᱵᱚ ᱦᱟᱛᱟᱣᱟ ᱟᱵᱚᱣᱟᱜ ᱞᱟᱭᱤᱯᱷ ᱨᱮ, ᱟᱵᱚᱣᱟᱜ ᱡᱤᱱᱫᱮᱜᱤ ᱨᱮ᱾ ᱤᱧ ᱢᱮᱱᱮᱫ ᱠᱟᱱ ᱡᱮ ᱱᱤᱨᱚᱯᱮᱠᱠᱷᱚ, ᱨᱮᱥᱱᱟᱞ ᱛᱷᱤᱝᱠᱤᱝ ᱛᱮ ᱩᱭᱦᱟᱹᱨ ᱛᱟᱵᱚᱱ᱾ ᱨᱮᱥᱱᱟᱞ ᱛᱷᱤᱝᱠᱤᱝ ᱫᱚ ᱦᱩᱭᱩᱜ ᱠᱟᱱᱟ ᱢᱤᱫᱴᱮᱱ ᱱᱤᱨᱚᱯᱮᱠᱠᱷᱚ ᱩᱭᱦᱟᱹᱨ ᱦᱩᱫᱤᱥ᱾ ᱟᱢ ᱫᱚ ᱫᱷᱟᱨᱢᱤᱠᱚᱜ ᱦᱚᱸ ᱵᱟᱹᱧ ᱢᱮᱛᱟᱢ ᱠᱟᱱᱟ ᱟᱨ ᱵᱟᱝ ᱫᱷᱟᱨᱢᱤᱠᱚᱜ ᱦᱚᱸ ᱵᱟᱹᱧ ᱢᱮᱛᱟᱢ ᱠᱟᱱᱟ᱾ ᱮᱴᱞᱤᱥᱴ ᱟᱢ ᱞᱚᱡᱤᱠ ᱥᱟᱞᱟᱜ ᱩᱭᱦᱟᱹᱨ ᱢᱮ, ᱱᱚᱣᱟ ᱠᱟᱱᱟ ᱠᱟᱛᱷᱟ ᱫᱚ᱾ ᱟᱫᱚ ᱚᱱᱮ ᱠᱩᱠᱞᱤ, ᱱᱩᱠᱩᱣᱟᱜ ᱢᱩᱞ ᱢᱚᱱᱛᱨᱚ ᱠᱟᱱᱟ ᱪᱮᱫ ᱪᱮ? ᱚᱱᱟ ᱞᱟᱹᱜᱤᱫ ᱱᱚᱜᱼᱚᱭ ᱠᱩᱠᱞᱤ ᱵᱟᱢ ᱧᱟᱢᱟ, ᱠᱩᱠᱞᱤ ᱫᱚᱦᱚ ᱵᱟᱢ ᱧᱟᱢᱟ, ᱚᱱᱟ ᱪᱮᱛᱟᱱ ᱨᱮ ᱵᱟᱢ ᱠᱩᱠᱞᱤ ᱫᱟᱲᱮᱭᱟᱜᱼᱟ᱾ ᱤᱧ ᱞᱟᱹᱭᱟ ᱛᱚ, ᱥᱟᱭᱮᱱᱥ ᱤᱫᱤ ᱠᱟᱛᱮ ᱛᱤᱱᱟᱹᱜ ᱠᱩᱠᱞᱤ ᱢᱮᱱᱟᱜ ᱛᱟᱢᱟ, ᱟᱢ ᱦᱤᱡᱩᱜ ᱢᱮ ᱟᱨ ᱤᱧᱟᱹᱜ ᱫᱷᱚᱨᱚᱢ ᱪᱮᱛᱟᱱ ᱨᱮ, ᱵᱤᱜᱽᱜᱟᱱ, ᱡᱩᱠᱛᱤᱵᱟᱫ ᱳ ᱫᱷᱚᱨᱢᱚ, ᱱᱚᱣᱟ ᱯᱮᱭᱟ ᱴᱚᱯᱤᱠ ᱪᱮᱛᱟᱱ ᱨᱮ ᱤᱧᱟᱹᱜ ᱠᱩᱠᱞᱤ ᱛᱟᱦᱮᱱᱟ, ᱟᱢ ᱮᱢ ᱛᱟᱵᱚᱱ ᱢᱮ᱾ ᱨᱮᱥᱱᱟᱞ ᱡᱩᱫᱤ ᱵᱟᱹᱲᱤᱡ ᱜᱮᱭᱟ, ᱨᱮᱥᱱᱟᱞ ᱡᱟᱦᱟᱸ ᱥᱟᱭᱮᱱᱴᱤᱯᱷᱤᱠ ᱴᱮᱢᱯᱟᱨᱟᱢᱮᱱᱴ ᱢᱮᱱᱟᱜᱼᱟ, ᱵᱟᱹᱲᱤᱡ ᱜᱮᱭᱟ, ᱢᱤᱫᱴᱮᱱ ᱦᱚᱸ ᱯᱳᱥᱴᱟᱨ ᱪᱮᱫᱟᱜ ᱵᱟᱭ ᱩᱰᱩᱠ? ᱦᱮᱸ ᱥᱮ? ᱢᱤᱫᱴᱮᱱ ᱦᱚᱸ ᱦᱮᱱᱰᱵᱤᱞ ᱪᱮᱫᱟᱜ ᱵᱟᱝ ᱪᱷᱟᱯᱟᱣ ᱞᱮᱫᱟ? ᱟᱞᱮ ᱢᱟ ᱟᱸᱫᱷᱟ ᱯᱟᱹᱛᱭᱟᱹᱣ ᱤᱫᱤ ᱠᱟᱛᱮ ᱯᱳᱥᱴᱟᱨ ᱞᱮ ᱵᱮᱱᱟᱣᱮᱫᱼᱟ, ᱟᱸᱫᱷᱟ ᱯᱟᱹᱛᱭᱟᱹᱣ ᱤᱫᱤ ᱠᱟᱛᱮ ᱠᱚᱱᱴᱮᱱᱴ ᱵᱮᱱᱟᱜ ᱠᱟᱱᱟ, ᱦᱮᱸ ᱥᱮ? ᱟᱢ ᱵᱤᱜᱽᱜᱟᱱ ᱵᱤᱨᱳᱫᱷ ᱨᱮ ᱢᱤᱫᱴᱮᱱ ᱠᱚᱱᱴᱮᱱᱴ ᱵᱮᱱᱟᱣ ᱢᱮᱥᱮ᱾ ᱵᱟᱠᱚ ᱵᱮᱱᱟᱣᱟ ᱪᱮᱫᱟᱜ? ᱯᱨᱚᱢᱟᱱ ᱪᱷᱟᱲᱟ ᱩᱱᱤ ᱨᱚᱵᱤᱱ ᱵᱟᱹᱵᱩ ᱵᱟᱭ ᱯᱟᱹᱛᱭᱟᱹᱜᱼᱟ᱾ ᱟᱨᱮ ᱵᱟᱹᱵᱩ, ᱯᱨᱚᱢᱟᱱ ᱪᱷᱟᱲᱟ ᱨᱚᱵᱤᱱ ᱵᱟᱹᱵᱩ, ᱠᱷᱟᱹᱞᱤ ᱯᱨᱚᱢᱟᱱ ᱥᱩᱢᱩᱝ ᱫᱚ ᱵᱟᱝ ᱠᱟᱱᱟ, ᱚᱱᱟ ᱥᱟᱶᱛᱮ ᱟᱢᱟᱜ ᱛᱚᱛᱛᱷᱚ ᱪᱟᱹᱭᱟ᱾ ᱥᱩᱢᱩᱝ ᱯᱨᱚᱢᱟᱱ ᱛᱚᱛᱛᱷᱚ ᱥᱩᱢᱩᱝ ᱫᱚ ᱵᱟᱝ ᱠᱟᱱᱟ, ᱚᱱᱟ ᱨᱮᱱᱟᱜ ᱵᱮᱠᱠᱷᱟ ᱪᱟᱹᱭᱟ, ᱯᱚᱨᱤᱠᱠᱷᱟ ᱱᱤᱨᱤᱠᱠᱷᱟ ᱪᱟᱹᱭᱟ, ᱤᱱᱟᱹ ᱛᱟᱭᱚᱢ ᱯᱷᱮᱨ ᱥᱤᱫᱽᱫᱷᱟᱱᱛᱚ ᱨᱮ ᱥᱮᱴᱮᱨᱚᱜᱼᱟ᱾ ᱱᱚᱣᱟ ᱠᱟᱱᱟ ᱯᱷᱟᱱᱰᱟᱢᱮᱱᱴᱟᱞ ᱵᱤᱜᱽᱜᱟᱱ ᱨᱮᱱᱟᱜ, ᱥᱟᱭᱮᱱᱥ ᱨᱮᱱᱟᱜ᱾ ᱥᱩᱢᱩᱝ ᱯᱨᱚᱢᱟᱱ ᱦᱚᱸ ᱥᱟᱯᱷᱤᱥᱤᱭᱮᱱᱴ ᱵᱟᱝ ᱠᱟᱱᱟ᱾ ᱦᱮᱸ ᱛᱚ ᱜᱚᱝᱠᱮ, ᱛᱟᱦᱚᱞᱮ ᱴᱷᱤᱠ ᱜᱮᱭᱟ ᱱᱤᱛᱚᱜ ᱫᱚ, ᱦᱮᱸ᱾ ᱴᱷᱤᱠ ᱜᱮᱭᱟ᱾ ᱴᱷᱤᱠ ᱜᱮᱭᱟ ᱛᱟᱦᱚᱞᱮ ᱜᱚᱝᱠᱮ, ᱱᱤᱛᱚᱜ ᱫᱚ ᱫᱚᱦᱚᱭ ᱦᱩᱭᱩᱜ ᱠᱟᱱᱟ, ᱟᱫᱚ ᱠᱟᱹᱢᱤ᱾ ᱦᱮᱸ ᱢᱟ, ᱯᱷᱳᱱ ᱦᱚᱸ ᱥᱮ ᱡᱤᱛᱠᱟᱹᱨ᱾ ᱦᱮᱸ, ᱡᱚᱦᱟᱨ ᱜᱮ᱾